ᱯᱟᱧᱪᱮᱛ ᱵᱩᱨᱩ ᱜᱟᱭᱟᱱ ᱢᱚᱦᱚᱞ ᱯᱟᱦᱴᱟ ᱠᱷᱚᱱ ᱵᱟᱲᱟᱭ ᱦᱚᱪᱚᱭᱮᱫ ᱯᱮᱭᱟᱞᱮ, ᱢᱟᱹᱱᱰᱟᱹᱭ ᱨᱮᱱ ᱢᱟᱹᱱᱰᱟᱹᱭ ᱜᱚᱢᱠᱮ, ᱦᱮᱡ ᱥᱮᱴᱮᱨ ᱟᱠᱟᱱ ᱢᱟᱱᱚᱛᱟᱱ ᱢᱟᱱᱚᱛᱤᱭᱟᱹ ᱜᱚ ᱵᱟᱵᱟ, ᱫᱟᱹᱭ ᱫᱟᱫᱟ ᱛᱟᱠᱚ ᱫᱚ ᱚᱛ ᱰᱚᱯᱚᱜ ᱰᱚᱵᱚᱜ ᱡᱚᱦᱟᱨ᱾ ᱦᱩᱰᱤᱧ ᱦᱩᱰᱤᱧ ᱵᱚᱭᱦᱟ ᱢᱤᱥᱨᱟ ᱠᱚᱫᱚ ᱵᱟᱲᱟᱭ ᱦᱚᱪᱚᱭᱮᱫ ᱯᱮᱭᱟᱞᱮ ᱪᱚᱜ ᱪᱮᱨᱮᱡ ᱫᱩᱞᱟᱹᱲ ᱛᱷᱩᱢ᱾ ᱢᱟ ᱮᱱᱠᱷᱟᱱ ᱮᱛᱚᱦᱚᱵ ᱛᱮ ᱪᱟᱞᱟᱜ ᱠᱟᱱ ᱛᱟᱞᱮᱭᱟ ᱢᱟᱥᱴᱟᱨ ᱯᱨᱚᱥᱟᱱᱛ ᱦᱟᱸᱥᱫᱟ ᱜᱚᱢᱠᱮ ᱛᱟᱹᱠᱤᱱᱟᱜ ᱠᱟᱹᱞᱤ ᱠᱚᱞᱚᱢ ᱛᱮ ᱡᱷᱟᱨᱱᱟ ᱩᱰᱩᱠ ᱠᱟᱱ ᱱᱤᱨ ᱠᱤᱛᱟᱹ ᱜᱟᱭᱟᱱ ᱟᱹᱠᱤᱞ ᱰᱟᱦᱟᱨ, ᱟᱹᱠᱤᱞ ᱰᱟᱦᱟᱨ᱾ ᱟᱯᱮᱭᱟᱜ ᱚᱠᱛᱚ ᱫᱚ ᱟᱹᱠᱤᱞ ᱰᱟᱦᱟᱨ᱾ ᱮ ᱜᱚ, ᱚᱱᱟ ᱴᱟᱠᱟ ᱫᱚ ᱵᱤᱱ ᱵᱮᱫᱮ ᱠᱟᱱᱟ᱾ ᱮᱭ ᱡᱮ ᱢᱮᱛᱟᱢ ᱠᱟᱱᱟ, ᱚᱱᱟ ᱴᱟᱠᱟ ᱤᱧ ᱵᱮᱫᱮ᱾ ᱵᱟᱝ! ᱪᱮᱫ ᱵᱟᱝ? ᱤᱧ ᱢᱮᱛᱟᱢ ᱠᱟᱱᱟ᱾ ᱵᱟᱝᱟ, ᱤᱧ ᱫᱚ ᱵᱟᱹᱧ ᱮᱢᱚᱜᱼᱟ᱾ ᱵᱟᱵᱟ, ᱢᱮᱛᱟᱢ ᱠᱟᱹᱱᱟᱹᱧ ᱥᱮ, ᱱᱚᱣᱟ ᱴᱟᱠᱟ ᱫᱚ ᱵᱟᱹᱧ ᱮᱢᱟᱢᱟ᱾ ᱵᱟᱵᱟ, ᱫᱮᱱ ᱚᱱᱟ ᱴᱟᱠᱟ ᱫᱚ ᱤᱧᱤᱧ ᱦᱟᱛᱟᱣᱟ᱾ ᱟᱨ ᱚᱱᱟ ᱴᱟᱠᱟ ᱛᱮ ᱢᱟᱫᱽᱫᱷᱚᱢᱤᱠ ᱵᱤᱱᱤᱰ ᱞᱟᱹᱜᱤᱫ ᱯᱷᱚᱨᱚᱢᱤᱧ ᱯᱷᱤᱞᱟᱯᱟ᱾ ᱯᱟᱨᱛᱷᱚᱵᱤ ᱨᱮ, ᱤᱧ ᱢᱮᱛᱟᱢ ᱠᱟᱱᱟ, ᱮᱲᱮ ᱠᱟᱛᱷᱟ ᱟᱞᱚᱢ ᱞᱟᱹᱭᱟ᱾ ᱮᱠᱫᱚᱢ ᱮᱲᱮ ᱠᱟᱛᱷᱟ ᱟᱞᱚᱢ ᱞᱟᱹᱭᱟ, ᱢᱮᱛᱟᱢ ᱠᱟᱱᱟ᱾ ᱟᱨᱮ, ᱱᱟᱦᱟᱜ ᱥᱚᱨᱠᱟᱨ ᱥᱠᱩᱞ ᱨᱮ ᱥᱟᱱᱟᱢ ᱠᱷᱚᱨᱚᱪ ᱠᱷᱚᱨᱪᱟᱭ ᱮᱢᱚᱜ ᱠᱟᱱᱟ᱾ ᱟᱨ ᱟᱢᱮᱢ ᱢᱮᱱᱫᱟ ᱥᱠᱩᱞ ᱨᱮ ᱴᱟᱠᱟ ᱠᱚ ᱠᱷᱚᱨᱚᱪ ᱞᱮᱭᱟ? ᱛᱚᱵᱮ ᱪᱮᱫ ᱚᱸᱰᱮ ᱯᱨᱟᱭᱵᱷᱮᱴ ᱥᱠᱩᱞ ᱠᱟᱱᱟ? ᱚᱸᱰᱮ ᱫᱚ ᱴᱟᱠᱟ ᱠᱚ ᱠᱷᱚᱨᱚᱪ ᱯᱮᱭᱟ? ᱤᱧ ᱢᱟᱲᱟᱝ ᱨᱮᱧ ᱢᱮᱛᱟᱫ ᱛᱟᱦᱮᱸ, ᱱᱚᱣᱟ ᱥᱟᱱᱛᱟᱲᱤ ᱢᱤᱰᱤᱭᱟᱢ ᱨᱮᱫᱚ ᱪᱤᱠᱤ ᱛᱮᱫᱚ ᱟᱞᱚᱢ ᱯᱟᱲᱦᱟᱜᱼᱟ᱾ ᱢᱮᱱᱠᱷᱟᱱ ᱤᱧᱟᱹᱜ ᱠᱟᱛᱷᱟ ᱟᱸᱡᱚᱢ ᱜᱮ ᱵᱟᱢ ᱟᱸᱡᱚᱢ ᱞᱮᱭᱟ᱾ ᱵᱟᱵᱟ, ᱤᱧ ᱯᱟᱲᱦᱟᱣ ᱞᱟᱹᱜᱤᱫ ᱡᱩᱫᱤ ᱴᱟᱠᱟ ᱵᱟᱝ ᱮᱢ ᱥᱟᱱᱟᱭᱮᱫ ᱢᱮᱭᱟ, ᱮᱱᱠᱷᱟᱱ ᱟᱞᱚᱢ ᱮᱢᱚᱜᱼᱟ᱾ ᱮᱱᱛᱮ ᱨᱮᱦᱚᱸ ᱡᱟᱱᱟᱢ ᱟᱲᱟᱝ ᱛᱮ ᱚᱞᱚᱜ ᱯᱟᱲᱦᱟᱣ ᱫᱚ ᱟᱞᱚᱢ ᱢᱟᱱᱟᱧᱟ, ᱵᱩᱡᱷᱟᱹᱣ ᱠᱮᱫᱟᱢ? ᱯᱟᱹᱨᱥᱤ ᱵᱤᱴᱤ, ᱧᱮᱞ ᱢᱟ, ᱯᱟᱲᱦᱟᱣ ᱦᱚᱪᱚ ᱦᱚᱸ ᱥᱟᱱᱟᱧ ᱠᱟᱱᱟ᱾ ᱟᱨ ᱴᱟᱠᱟ ᱮᱢᱚᱜ ᱦᱚᱸ ᱨᱮᱵᱮᱱ ᱜᱮ ᱵᱟᱰᱟᱭ ᱠᱮᱫ ᱜᱮᱭᱟ᱾ ᱢᱮᱱᱠᱷᱟᱱ ᱟᱢ ᱟᱭᱳ ᱠᱚᱫᱚ ᱵᱟᱭ ᱵᱩᱡᱷᱟᱹᱣ ᱧᱟᱢ ᱫᱟᱲᱮᱭᱟᱜ ᱠᱟᱱᱟ᱾ ᱪᱮᱫ ᱤᱧ ᱵᱟᱹᱧ ᱵᱩᱡᱷᱟᱹᱣᱮᱫᱼᱟ? ᱪᱮᱫ ᱵᱟᱹᱧ ᱵᱩᱡᱷᱟᱹᱣᱮᱫᱼᱟ? ᱳᱦᱳ, ᱮᱱᱟᱝ ᱠᱷᱚᱱ ᱢᱮᱛᱟᱢ ᱠᱟᱱᱟ ᱡᱮ ᱚᱱᱟ 1000 ᱴᱟᱠᱟ ᱫᱚ ᱤᱢᱟᱹᱧ ᱢᱮ᱾ ᱫᱮᱱ ᱚᱱᱟ ᱤᱢᱟᱹᱧ ᱢᱮ, ᱧᱮᱞᱟᱢ ᱫᱷᱤᱱᱟᱹᱱ ᱵᱮᱲᱟ ᱛᱮᱜᱮ ᱦᱟᱸᱜ ᱚᱱᱟ ᱥᱤᱢ ᱛᱩᱯᱩᱫ ᱴᱟᱺᱰᱤ ᱠᱷᱚᱱ ᱵᱟᱝ ᱦᱟᱡᱟᱨ ᱦᱟᱡᱟᱨ ᱴᱟᱠᱟ ᱡᱤᱛᱟᱹᱨ ᱠᱟᱛᱮ ᱤᱧ ᱨᱩᱣᱟᱹᱲ ᱦᱤᱡᱩᱜᱼᱟ᱾ ᱚᱠᱟ ᱦᱤᱞᱳᱜ ᱡᱤᱛᱠᱟᱹᱨ ᱠᱟᱛᱮᱢ ᱦᱮᱡ ᱟᱠᱟᱱᱟ? ᱡᱩᱣᱟᱹ ᱠᱷᱮᱞ ᱠᱷᱟᱹᱛᱤᱨ ᱛᱮ ᱤᱧᱟᱹᱜ ᱦᱚᱨᱚᱜ ᱵᱟᱸᱫᱮ, ᱠᱷᱮᱛ ᱦᱟᱥᱟ ᱡᱚᱛᱚᱢ ᱵᱚᱱᱫᱷᱚᱠ ᱪᱟᱵᱟ ᱠᱮᱜᱼᱟ᱾ ᱟᱨ ᱡᱩᱣᱟᱹ ᱠᱷᱮᱞ ᱠᱟᱛᱮ, ᱦᱟᱺᱰᱤ ᱯᱟᱹᱣᱨᱟᱹ ᱧᱩ ᱵᱩᱞ ᱠᱟᱛᱮ ᱚᱲᱟᱜ ᱛᱮᱢ ᱦᱤᱡᱩᱜᱼᱟ ᱟᱨᱮᱢ ᱢᱮᱱᱫᱟ ᱡᱤᱛᱠᱟᱹᱨ ᱠᱟᱛᱮᱧ ᱦᱤᱡᱩᱜᱼᱟ᱾ ᱦᱳᱭ ᱵᱟᱵᱟ, ᱤᱧ ᱟᱭᱳ ᱫᱚ ᱴᱷᱤᱠ ᱠᱟᱛᱷᱟ ᱜᱮᱭ ᱢᱮᱱ ᱟᱠᱟᱫᱟ᱾ ᱟᱢ ᱫᱚ ᱴᱟᱠᱟᱢ ᱧᱟᱢ ᱞᱮᱠᱷᱟᱱ ᱜᱮ ᱡᱩᱣᱟᱹ ᱠᱷᱮᱞ ᱜᱮᱢ ᱪᱟᱞᱟᱜᱼᱟ᱾ ᱵᱟᱲᱟᱭᱟᱢ ᱵᱟᱵᱟ, ᱵᱟᱥ ᱵᱤᱴᱤ, ᱟᱢ ᱫᱚ ᱴᱷᱤᱠ ᱠᱟᱛᱷᱟ ᱜᱮᱢ ᱞᱟᱹᱭ ᱠᱟᱫᱟ, ᱮᱠᱫᱚᱢ ᱴᱷᱤᱠ ᱠᱟᱛᱷᱟ ᱜᱮᱢ ᱞᱟᱹᱭ ᱠᱟᱫᱟ᱾ ᱟᱨᱮ, ᱛᱮᱦᱮᱧ ᱫᱷᱟᱹᱵᱤᱡ ᱛᱮ ᱥᱚᱝᱥᱟᱨ ᱨᱮ ᱪᱮᱫ ᱜᱮ ᱪᱮᱫ ᱦᱚᱸ ᱵᱟᱹᱧ ᱧᱮᱞ ᱠᱟᱫᱟ᱾ ᱱᱩᱭ ᱟᱭᱳ ᱢᱮᱱᱟᱭ ᱛᱮ, ᱱᱩᱭ ᱚᱲᱟᱜ ᱥᱚᱝᱥᱟᱨ ᱡᱚᱛᱚᱭ ᱧᱮᱞᱮᱜᱼᱟ᱾ ᱢᱮᱱᱠᱷᱟᱱ ᱛᱮᱦᱮᱧ ᱫᱚ ᱤᱧᱟᱹᱜ ᱢᱮᱫ ᱫᱚ ᱢᱩᱥᱟᱹᱲ ᱠᱟᱱ ᱛᱤᱧᱟᱹ ᱭᱳ, ᱢᱮᱫ ᱫᱚ ᱢᱩᱥᱟᱹᱲ ᱠᱟᱱ ᱛᱤᱧᱟᱹ᱾ ᱮ ᱜᱚ, ᱟᱨᱮ, ᱛᱮᱦᱮᱧ ᱠᱷᱚᱱ ᱫᱚ ᱚᱱᱟ ᱵᱟᱹᱲᱤᱡ ᱰᱟᱦᱟᱨ ᱠᱷᱚᱱ ᱵᱟᱹᱜᱤ ᱠᱟᱛᱮ ᱱᱟᱯᱟᱭ ᱰᱟᱦᱟᱨ ᱛᱤᱧ ᱰᱟᱦᱟᱨᱟ᱾ ᱮ ᱜᱚ, ᱤᱧ ᱫᱚ ᱤᱠᱟᱹ ᱠᱟᱹᱧ ᱢᱮ ᱜᱚ, ᱤᱧ ᱫᱚ ᱤᱠᱟᱹ ᱠᱟᱹᱧ ᱢᱮ᱾ ᱛᱮᱦᱮᱧ ᱠᱷᱚᱱ ᱦᱟᱺᱰᱤ ᱯᱟᱹᱣᱨᱟᱹ ᱪᱮᱫ ᱜᱮ ᱪᱮᱫ ᱦᱚᱸ ᱵᱟᱹᱧ ᱧᱮᱞᱟ, ᱪᱮᱫ ᱜᱮ ᱪᱮᱫ ᱦᱚᱸ ᱵᱟᱹᱧ ᱧᱩᱭᱟ᱾ ᱟᱨ ᱛᱮᱦᱮᱧ ᱠᱷᱚᱱᱟᱜ ᱚᱲᱟᱜ ᱥᱚᱝᱥᱟᱨ ᱨᱮᱱᱟᱜ ᱟᱺᱜᱤᱵᱷᱟᱨᱤᱧ ᱜᱚᱜᱟ᱾ ᱦᱮᱸ ᱜᱚ᱾ ᱟᱨ ᱤᱧ ᱴᱷᱮᱱ ᱫᱚ ᱤᱠᱟᱹ ᱨᱮᱱᱟᱜ ᱫᱚ ᱪᱮᱫ ᱢᱮᱱᱟᱜᱼᱟ? ᱤᱧ ᱴᱷᱮᱱ ᱫᱚ ᱤᱠᱟᱹ ᱫᱚ ᱟᱞᱚᱢ ᱠᱚᱭᱟ ᱜᱚ᱾ ᱟᱢ ᱫᱚ ᱠᱚᱭ ᱡᱚᱝ ᱢᱮ ᱩᱱᱠᱩ ᱚᱲᱟᱜ ᱨᱮᱱ ᱵᱚᱸᱜᱟ ᱵᱩᱨᱩ ᱴᱷᱮᱱ᱾ ᱟᱨ ᱩᱱᱠᱩ ᱵᱚᱸᱜᱟ ᱵᱩᱨᱩ ᱴᱷᱮᱱ ᱤᱧᱤᱧ ᱱᱮᱦᱚᱨ ᱮᱱᱟ᱾ ᱢᱮᱱᱤᱫᱟᱹᱧ, ᱤᱧ ᱨᱮᱱ ᱡᱤᱛᱟᱹ ᱫᱚ ᱱᱟᱯᱟᱭ ᱰᱟᱦᱟᱨ ᱛᱮ ᱥᱩᱛᱩᱜ ᱠᱟᱭ ᱯᱮ᱾ ᱦᱮᱸ ᱜᱚ᱾ ᱦᱮᱸ ᱜᱚ᱾ ᱱᱮ, ᱱᱚᱣᱟ ᱴᱟᱠᱟ ᱫᱚ ᱱᱮ ᱦᱟᱛᱟᱣ ᱢᱮ᱾ ᱟᱨ ᱟᱞᱟᱝ ᱨᱮᱱ ᱯᱟᱹᱨᱥᱤ ᱵᱤᱴᱤ ᱮᱢᱟᱭ ᱢᱮ᱾ ᱟᱨ ᱱᱚᱣᱟ ᱜᱮ ᱛᱟᱭ ᱟᱭᱟᱜ ᱮᱛᱚᱦᱚᱵ ᱯᱟᱹᱣᱲᱤ᱾ ᱴᱷᱤᱠ ᱜᱮᱭᱟ ᱜᱚ, ᱟᱢ ᱡᱟᱦᱟᱸ ᱞᱮᱠᱟᱢ ᱢᱮᱱ ᱠᱮᱫ, ᱚᱱᱠᱟ ᱜᱮ ᱦᱩᱭᱩᱜᱼᱟ᱾ ᱯᱟᱹᱨᱥᱤ ᱵᱤᱴᱤ, ᱫᱮᱞᱟ ᱤᱧ ᱥᱩᱨ ᱛᱮ ᱦᱤᱡᱩᱜ ᱢᱮ ᱭᱳ᱾ ᱫᱮᱞᱟ᱾ ᱵᱟᱵᱟ᱾ ᱦᱳᱭ᱾ ᱯᱟᱹᱨᱥᱤ ᱵᱤᱴᱤ, ᱛᱚᱵᱮ ᱤᱧ ᱢᱩᱪᱟᱹᱫ ᱨᱮ ᱱᱚᱣᱟ ᱠᱟᱛᱷᱟ ᱜᱤᱧ ᱢᱮᱛᱟᱢ ᱠᱟᱱᱟ, ᱟᱢ ᱟᱭᱳ ᱡᱟᱦᱟᱸ ᱴᱟᱠᱟᱭ ᱮᱢᱟᱫᱤᱧᱟ, ᱚᱱᱟ ᱴᱟᱠᱟ ᱫᱚ ᱵᱟᱹᱧ ᱮᱢᱟ ᱵᱤᱱᱟ᱾ ᱮ ᱜᱚ, ᱦᱮᱸ᱾ ᱱᱚᱣᱟ ᱢᱟᱲᱟᱝ ᱡᱟᱦᱟᱸ ᱠᱟᱛᱷᱟ ᱠᱚᱢ ᱞᱟᱹᱭ ᱠᱮᱜᱼᱟ, ᱚᱱᱟ ᱫᱚ ᱠᱤ ᱮᱲᱮ ᱜᱮᱭᱟ? ᱟᱨᱮ, ᱮᱲᱮ ᱠᱟᱛᱷᱟ ᱵᱟᱹᱧ ᱞᱟᱹᱭ ᱞᱮᱠᱷᱟᱱ ᱱᱚᱣᱟ ᱴᱟᱠᱟ ᱫᱚ ᱵᱟᱹᱧ ᱧᱟᱢ ᱠᱮᱭᱟ᱾ ᱚᱱᱟᱛᱮ ᱮᱲᱮ ᱠᱟᱛᱷᱟ ᱢᱮᱱᱛᱮᱧ ᱵᱚᱲᱦᱮ ᱠᱟᱱᱟ᱾ ᱟᱨ ᱱᱚᱣᱟ ᱴᱟᱠᱟ ᱧᱟᱢ ᱠᱟᱛᱮ ᱱᱤᱛᱚᱜ ᱫᱚ ᱤᱧ ᱫᱚᱧ ᱪᱟᱞᱟᱜᱼᱟ ᱡᱩᱣᱟᱹ ᱠᱷᱮᱞ᱾ ᱵᱟᱝᱟ ᱜᱚ, ᱚᱱᱠᱟ ᱠᱟᱛᱷᱟ ᱫᱚ ᱟᱞᱚᱢ ᱞᱟᱹᱭᱟ᱾ ᱵᱟᱵᱟ, ᱚᱱᱟ ᱴᱟᱠᱟ ᱫᱚ ᱫᱮᱱ ᱤᱢᱟᱹᱧ ᱢᱮ᱾ ᱫᱮ, ᱚᱱᱟ ᱴᱟᱠᱟ ᱫᱚ ᱮᱢᱟ ᱞᱮᱢ ᱜᱮ᱾ ᱦᱮᱞᱳ, ᱦᱮᱞᱳ, ᱪᱮᱫ? ᱴᱟᱠᱟ ᱵᱟᱢ ᱮᱢ ᱠᱮᱭᱟ? ᱢᱮᱱᱠᱷᱟᱱ ᱵᱟᱝ! ᱴᱟᱠᱟ ᱚᱠᱟᱨᱮᱢ ᱧᱟᱢᱟ ᱥᱮ ᱵᱟᱢ ᱧᱟᱢᱟ, ᱚᱸᱰᱮ ᱫᱚ ᱤᱧ ᱫᱚ ᱵᱟᱹᱧ ᱵᱟᱲᱟᱭᱟ᱾ ᱢᱮᱱᱠᱷᱟᱱ ᱤᱧ ᱫᱚ ᱴᱟᱠᱟ ᱪᱚᱭ ᱴᱟᱠᱟ᱾ ᱴᱷᱤᱠ ᱜᱮᱭᱟ, ᱟᱨ ᱢᱤᱫ ᱜᱷᱟᱹᱲᱤ ᱛᱟᱭᱚᱢ ᱠᱷᱟᱱ ᱜᱮ ᱟᱢ ᱴᱷᱮᱱ ᱪᱟᱞᱟᱜ ᱠᱟᱱᱟ᱾ ᱴᱟᱠᱟ ᱡᱚᱜᱟᱲ ᱠᱟᱛᱮ ᱫᱚᱦᱚ ᱠᱟᱜ, ᱦᱳᱭ ᱥᱮ? ᱢᱟ ᱵᱟᱝᱠᱷᱟᱱ ᱯᱷᱳᱱᱤᱧ ᱫᱚᱦᱚᱭᱮᱫᱟ᱾ ᱥᱟᱞᱟ ᱱᱩᱠᱩ ᱨᱮᱸᱜᱮᱡ ᱱᱟᱪᱟᱨ ᱢᱟᱹᱱᱢᱤ, ᱛᱤᱱᱟᱹᱜ ᱫᱩᱠ ᱵᱮᱲᱟ ᱴᱟᱠᱟᱢ ᱮᱢᱟ ᱠᱚᱣᱟ, ᱢᱮᱱᱠᱷᱟᱱ ᱢᱩᱞ ᱢᱟ ᱵᱟᱝ ᱨᱮᱦᱚᱸ ᱥᱩᱫ ᱠᱷᱟᱱ ᱥᱩᱫ ᱦᱚᱸ ᱵᱟᱠᱚ ᱨᱩᱣᱟᱹᱲᱟ᱾ ᱚᱦᱚ, ᱦᱟᱯᱮ ᱥᱮ ᱠᱟᱹᱴᱤᱡ ᱵᱟᱹᱡᱩᱱ ᱵᱮᱴᱟᱧ ᱦᱚᱦᱚᱭ ᱜᱮ᱾ ᱮ ᱵᱟᱹᱡᱩᱱ ᱵᱮᱴᱟ, ᱵᱟᱹᱡᱩᱱ ᱵᱮᱴᱟ, ᱮ ᱵᱟᱹᱡᱩᱱ ᱵᱮᱴᱟ, ᱵᱟᱹᱡᱩᱱ ᱵᱮᱴᱟ, ᱮ ᱫᱮᱞᱟ ᱥᱮ ᱠᱟᱹᱴᱤᱡ ᱦᱮᱡ ᱞᱮᱱ ᱢᱮ᱾ ᱭᱮᱥ ᱰᱮᱰᱤ᱾ ᱟᱨᱮ ᱤᱧᱮᱢ ᱦᱚᱦᱚ ᱟᱫᱤᱧᱟ? ᱦᱚᱸ, ᱦᱚᱸ, ᱟᱢᱤᱧ ᱦᱚᱦᱚ ᱠᱟᱫ ᱢᱮᱭᱟ᱾ ᱢᱮᱱᱫᱟᱹᱧ ᱪᱮᱫ, ᱟᱨ ᱢᱤᱫ ᱜᱷᱟᱹᱲᱤ ᱛᱟᱭᱚᱢ ᱠᱷᱟᱱ ᱜᱮ LIC agent ᱦᱤᱡᱩᱜᱼᱟ, ᱦᱳᱭ ᱥᱮ? ᱳᱠᱮ ᱰᱮᱰᱤ᱾ ᱚᱱᱟ ᱟᱞᱢᱟᱨᱤ ᱨᱮ 10,000 ᱴᱟᱠᱟ ᱢᱮᱱᱟᱜᱼᱟ, ᱩᱱᱤᱢ ᱮᱢᱟᱭᱟ᱾ ᱭᱮᱥ, ᱭᱮᱥ᱾ ᱤᱧ ᱫᱚ ᱮᱠᱴᱩ ᱵᱟᱭᱨᱮ ᱥᱮᱫ ᱤᱧ ᱪᱟᱞᱟᱜᱼᱟ ᱦᱟᱸᱜ, ᱦᱮᱸ? ᱳᱠᱮ ᱰᱮᱰᱤ᱾ ᱢᱟᱨᱟᱝ ᱵᱟ ᱚᱲᱟᱜ ᱨᱮ ᱢᱮᱱᱟᱜ ᱯᱮᱭᱟ? ᱦᱚᱸ, ᱢᱮᱱᱟᱜ ᱟᱠᱟᱫ ᱞᱮ ᱜᱮᱭᱟ᱾ ᱢᱟ ᱱᱚᱛᱮ ᱜᱮ ᱫᱩᱲᱩᱵ ᱵᱮᱱ᱾ ᱢᱟᱨᱟᱝ ᱵᱟ, ᱫᱩᱲᱩᱵ ᱫᱚ ᱵᱟᱝ, ᱢᱤᱫ ᱞᱟᱹᱠᱛᱤᱧ ᱦᱮᱡ ᱟᱠᱟᱱᱟ᱾ ᱚ ᱦᱚ, ᱞᱟᱹᱭᱟᱢ ᱛᱚ ᱪᱮᱫ ᱞᱟᱹᱠᱛᱤ? ᱚᱱᱟ ᱫᱚ ᱱᱩᱭ ᱵᱟᱹᱡᱩ ᱫᱚ ᱥᱟᱢ ᱜᱟᱞᱢᱟᱨᱟᱣᱟ᱾ ᱤᱧ ᱫᱚ ᱮᱠᱴᱩ ᱵᱟᱭᱨᱮ ᱥᱮᱫ ᱪᱟᱞᱟᱜ ᱞᱟᱹᱜᱤᱫ ᱥᱟᱹᱛ ᱥᱟᱯᱲᱟᱣ ᱠᱟᱱᱟ, ᱦᱳᱭ ᱥᱮ? ᱚ, ᱵᱟᱹᱡᱩ ᱵᱮᱴᱟ, ᱯᱟᱹᱨᱥᱤ ᱵᱤᱴᱤ ᱪᱮᱫ ᱮ ᱢᱮᱱᱫᱟ? ᱠᱟᱛᱷᱟ ᱠᱟᱹᱴᱤᱡ ᱟᱸᱡᱚᱢ ᱛᱟᱭ, ᱦᱳᱭ ᱥᱮ? ᱳᱠᱮ ᱰᱮᱰᱤ᱾ ᱤᱧ ᱫᱚᱧ ᱪᱟᱞᱟᱜ ᱠᱟᱱᱟ, ᱦᱳᱭ᱾ ᱭᱮᱥ᱾ Parsi, tell me, what is your problem? ᱵᱟᱹᱡᱩᱱ ᱫᱟ, ᱡᱟᱱᱟᱢ ᱟᱲᱟᱝ ᱥᱟᱱᱛᱟᱞᱤ ᱛᱮᱢ ᱨᱚᱲᱤᱧ ᱠᱷᱟᱱ ᱱᱟᱯᱟᱭ ᱠᱚᱜᱼᱟ᱾ ᱳᱦ, ᱴᱷᱤᱠ ᱜᱮᱭᱟ, ᱟᱪᱪᱷᱟ ᱢᱟ ᱞᱟᱹᱭ ᱢᱮ ᱢᱟ᱾ ᱞᱟᱹᱭᱮᱫ ᱛᱟᱦᱮᱱᱤᱧ, 1000 ᱴᱟᱠᱟ ᱞᱟᱹᱠᱛᱤ ᱯᱟᱲᱟᱣ ᱠᱟᱫᱤᱧᱟ, ᱫᱟᱭᱟ ᱠᱟᱛᱮ ᱤᱢᱟᱹᱧ ᱢᱮ ᱵᱟᱹᱡᱩᱱ ᱫᱟ᱾ ᱪᱮᱫ? ᱱᱤᱛ ᱜᱷᱟᱹᱲᱤ ᱞᱟᱦᱟ ᱨᱮᱜᱮ ᱟᱢ ᱫᱚ 1000 ᱴᱟᱠᱟ ᱤᱫᱤ ᱠᱮᱜᱼᱟ, ᱟᱨᱦᱚᱸ ᱟᱢ ᱱᱚᱰᱮ ᱴᱟᱠᱟ ᱠᱚᱠᱚᱭᱮᱢ ᱦᱮᱡ ᱟᱠᱟᱱᱟ? ᱦᱳᱭ, ᱤᱫᱤ ᱠᱮᱜᱼᱟᱭ, ᱢᱮᱱᱠᱷᱟᱱ ᱚᱱᱟ ᱴᱟᱠᱟ ᱤᱧ ᱵᱟᱵᱟ ᱮᱴᱟᱜ ᱞᱟᱹᱠᱛᱤ ᱨᱮᱭ ᱠᱷᱚᱨᱚᱪ ᱠᱮᱫᱟ᱾ ᱦᱟᱸᱰᱮ ᱱᱟᱰᱮ ᱴᱟᱠᱟ ᱯᱮ ᱠᱷᱚᱨᱚᱪᱟ ᱟᱨ ᱱᱚᱰᱮ ᱴᱟᱠᱟ ᱠᱚᱠᱚᱭᱮᱢ ᱦᱤᱡᱩᱜᱼᱟ, ᱴᱟᱠᱟ ᱫᱚ ᱵᱟᱹᱧ ᱮᱢ ᱫᱟᱲᱮᱭᱟᱢᱟ᱾ ᱵᱟᱹᱡᱩᱱ ᱫᱟ, ᱫᱟᱭᱟ ᱠᱟᱛᱮᱧ ᱢᱮᱛᱟᱢ ᱠᱟᱱᱟ, ᱛᱮᱦᱮᱧ ᱜᱮ ᱢᱟᱫᱽᱫᱷᱚᱢᱤᱠ ᱵᱤᱱᱤᱰ ᱨᱮᱱᱟᱜ ᱢᱩᱪᱟᱹᱫ ᱢᱟᱦᱟ ᱠᱟᱱᱟ᱾ ᱢᱟᱫᱽᱫᱷᱚᱢᱤᱠ ᱯᱷᱚᱨᱚᱢ ᱛᱮᱦᱮᱧ ᱯᱷᱤᱞᱟᱯ ᱜᱮ ᱦᱩᱭᱩᱜ ᱛᱤᱧᱟ, ᱟᱨ ᱵᱟᱝᱠᱷᱟᱱ ᱢᱟᱫᱽᱫᱷᱚᱢᱤᱠ ᱵᱟᱹᱧ ᱮᱢ ᱫᱟᱲᱮᱭᱟᱜᱼᱟ᱾ ᱪᱮᱫ? ᱚᱱᱟᱛᱮ ᱢᱮᱱᱟᱜ ᱛᱤᱧᱟ ᱢᱮᱱᱛᱮ ᱪᱮᱠᱟ ᱫᱟᱜ ᱞᱮᱠᱟᱧ ᱟᱨᱮᱡ ᱜᱤᱰᱤ ᱠᱟᱜ ᱥᱮ? ᱚ, ᱟᱸᱡᱚᱢ ᱟᱠᱟᱧ ᱵᱟᱝᱢᱟ ᱟᱢ ᱫᱚ ᱥᱟᱱᱛᱟᱞᱤ ᱢᱤᱰᱤᱭᱟᱢ ᱛᱮᱢ ᱚᱞᱚᱜ ᱠᱟᱱᱟ ᱵᱟᱝ? ᱟᱨᱮ, ᱚᱱᱟ ᱥᱟᱱᱛᱟᱞᱤ ᱢᱤᱰᱤᱭᱟᱢ ᱛᱮᱫᱚ ᱢᱟᱫᱽᱫᱷᱚᱢᱤᱠ ᱮᱢ ᱟᱨ ᱵᱟᱝ ᱮᱢ ᱥᱚᱢᱟᱱ ᱜᱮᱭᱟ᱾ ᱟᱨᱮ, ᱧᱮᱞ ᱢᱮᱥᱮ, ᱧᱮᱞ ᱢᱮ, ᱚᱱᱟ ᱥᱟᱱᱛᱟᱞᱤ ᱢᱤᱰᱤᱭᱟᱢ ᱥᱠᱩᱞ ᱠᱚᱨᱮ ᱵᱟᱝ ᱫᱚ ᱥᱟᱯᱷᱤᱥᱤᱭᱮᱱᱴ ᱵᱤᱞᱰᱤᱝ ᱢᱮᱱᱟᱜ ᱟᱠᱟᱫ, ᱟᱨ ᱵᱟᱝ ᱫᱚ ᱴᱷᱤᱠ ᱢᱚᱛᱚ ᱴᱤᱪᱟᱨ ᱠᱚ ᱢᱮᱱᱟᱜ ᱟᱠᱟᱫ, ᱟᱨ ᱵᱟᱝ ᱫᱚ ᱵᱷᱟᱜᱮ ᱴᱷᱤᱠ ᱵᱳᱭ ᱯᱩᱛᱷᱤ ᱜᱮ ᱢᱮᱱᱟᱜ ᱟᱠᱟᱫ᱾ ᱚᱱᱟᱛᱮᱧ ᱢᱮᱛᱟᱢ ᱠᱟᱱᱟ, ᱱᱮᱥ ᱠᱷᱚᱱ ᱜᱮ ᱴᱟᱠᱟ ᱫᱚᱦᱚ ᱡᱚᱜᱟᱣ ᱢᱮ᱾ ᱫᱟᱨᱟᱭ ᱠᱟᱱ ᱥᱮᱨᱢᱟ ᱫᱚ ᱤᱝᱞᱤᱥ ᱛᱮ ᱟᱨ ᱵᱟᱝᱠᱷᱟᱱ ᱡᱟᱦᱟᱱ ᱢᱤᱰᱤᱭᱟᱢ ᱛᱮ ᱚᱱᱟ ᱢᱟᱫᱽᱫᱷᱚᱢᱤᱠ ᱯᱚᱨᱤᱠᱠᱷᱟ ᱫᱚᱢ ᱮᱢᱟ᱾ ᱨᱟᱡᱚᱱ ᱫᱟ, ᱱᱚᱣᱟ ᱠᱟᱛᱷᱟ ᱟᱸᱡᱚᱢ ᱠᱟᱛᱮ ᱤᱧ ᱵᱟᱰᱟᱭ ᱫᱟᱲᱮᱭᱟᱜ ᱠᱟᱱᱟ, ᱟᱢ ᱫᱚ ᱥᱟᱱᱛᱟᱲᱤ ᱪᱮᱫ ᱦᱚᱸ ᱵᱟᱢ ᱠᱩᱥᱤᱭᱟᱜᱼᱟ, ᱵᱟᱝ ᱥᱮ? ᱭᱮᱥ, ᱚᱱᱮ ᱛᱚ ᱥᱟᱱᱟᱢᱟᱜ ᱮᱢ ᱵᱩᱡᱷᱟᱹᱣ ᱫᱟᱲᱮᱭᱟᱜ ᱠᱟᱱ᱾ ᱵᱟᱹᱡᱩᱱ ᱫᱟ, ᱟᱸᱡᱚᱢ ᱢᱮ᱾ ᱟᱵᱚ ᱱᱚᱣᱟ ᱵᱷᱟᱨᱚᱛ ᱫᱤᱥᱚᱢ ᱨᱮ ᱟᱭᱢᱟ ᱞᱮᱠᱟᱱ ᱯᱟᱹᱨᱥᱤ ᱛᱮ ᱚᱞᱚᱜ ᱯᱟᱲᱦᱟᱣ ᱪᱟᱹᱞᱩᱜ ᱠᱟᱱᱟ᱾ ᱚᱱᱟᱛᱮ ᱡᱟᱦᱟᱸᱭ ᱡᱟᱦᱟᱸ ᱯᱟᱹᱨᱥᱤ ᱛᱮᱭ ᱠᱩᱥᱤᱭᱟᱜᱼᱟ, ᱩᱱᱤ ᱚᱱᱟ ᱛᱮᱜᱮᱭ ᱯᱟᱲᱦᱟᱣ ᱫᱟᱲᱮᱭᱟᱜᱼᱟ᱾ ᱯᱟᱹᱨᱥᱤ? ᱟᱨ ᱦᱮᱸ, 1925 ᱥᱟᱞ ᱨᱮ ᱜᱩᱨᱩ ᱜᱚᱢᱠᱮ ᱚᱞ ᱟᱠᱟᱫ ᱵᱤᱫᱩ ᱪᱟᱸᱫᱟᱱ ᱛᱟᱹᱠᱤᱱᱟᱜ ᱛᱷᱩᱢ ᱫᱟᱲᱮ ᱛᱮ ᱟᱨ 2003 22ᱥᱮ ᱰᱤᱥᱮᱢᱵᱚᱨ ᱦᱤᱞᱳᱜ 8 ᱟᱱᱟᱜ ᱛᱷᱚᱠ ᱨᱮ ᱥᱮᱞᱮᱫ ᱮᱱᱟ᱾ ᱤᱱᱟᱹ ᱵᱟᱨ ᱯᱮ ᱥᱮᱨᱢᱟ ᱠᱷᱚᱱ ᱜᱮ ᱟᱵᱚ ᱡᱟᱱᱟᱢ ᱟᱲᱟᱝ ᱛᱮ ᱚᱞᱚᱜ ᱯᱟᱲᱦᱟᱣ ᱪᱟᱹᱞᱩᱭᱮᱱᱟ᱾ ᱯᱟᱹᱨᱥᱤ! ᱟᱨ ᱪᱟᱞᱟᱜ ᱠᱟᱱᱟ ᱟᱨ ᱦᱟᱯᱮᱱ ᱦᱚᱸ ᱪᱟᱞᱟᱜ ᱜᱮᱭᱟ᱾ ᱯᱟᱹᱨᱥᱤ, ᱚᱱᱟ ᱢᱟᱨᱮᱭᱟᱜ ᱦᱟᱹᱲᱩᱵ ᱠᱟᱛᱮ ᱫᱚ ᱪᱮᱫ ᱜᱮ ᱵᱟᱝ ᱦᱩᱭᱩᱜᱼᱟ᱾ ᱱᱮᱛᱟᱨ ᱫᱚ ᱱᱟᱦᱟᱜ ᱡᱩᱜᱽ ᱨᱮᱱ ᱦᱚᱲ ᱥᱟᱶᱛᱮ ᱛᱟᱞ ᱢᱤᱞᱟᱹᱣ ᱠᱟᱛᱮ ᱪᱟᱞᱟᱜ ᱦᱩᱭᱩᱜᱼᱟ, ᱵᱩᱡᱷᱟᱹᱣ? ᱵᱟᱹᱡᱩᱱ ᱫᱟ! ᱮ ᱵᱟᱹᱡᱩᱱ ᱫᱟ, ᱟᱢ ᱫᱚ ᱟᱵᱚᱣᱟᱜ ᱡᱟᱱᱟᱢ ᱟᱲᱟᱝ ᱛᱮᱱᱟᱜ ᱪᱮᱫ ᱦᱚᱸ ᱵᱟᱢ ᱵᱩᱡᱷᱟᱹᱣ ᱫᱟᱲᱮᱭᱟᱜ ᱠᱟᱱᱟ᱾ ᱢᱮᱱᱠᱷᱟᱱ ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱠᱟᱱᱟ᱾ ᱟᱨ ᱟᱢ ᱥᱟᱱᱛᱟᱲ ᱦᱩᱭ ᱠᱟᱛᱮ ᱥᱟᱱᱛᱟᱲ ᱨᱮᱱᱟᱜ ᱞᱟᱹᱭ ᱞᱟᱠᱪᱟᱨ ᱟᱹᱨᱤᱪᱟᱹᱞᱤ ᱪᱮᱫ ᱦᱚᱸ ᱵᱟᱢ ᱠᱩᱥᱤᱭᱟᱜᱼᱟ? ᱵᱟᱝ᱾ ᱱᱚᱣᱟ ᱫᱚ ᱟᱹᱰᱤ ᱞᱟᱡᱟᱣ ᱨᱮᱱᱟᱜ ᱠᱟᱛᱷᱟ ᱠᱟᱱᱟ᱾ ᱯᱟᱹᱨᱥᱤ, ᱡᱟᱹᱥᱛᱤ ᱜᱮᱭᱟᱱ ᱫᱚ ᱮᱢᱚᱜ ᱫᱚ ᱵᱟᱝ ᱦᱩᱭᱩᱜ ᱛᱟᱢᱟ, ᱵᱩᱡᱷᱟᱹᱣ? ᱦᱳᱭ ᱵᱟᱹᱡᱩᱱ ᱫᱟ, ᱱᱚᱣᱟ ᱠᱚ ᱵᱟᱰᱟᱭ ᱨᱮᱱᱟᱜ ᱫᱚ ᱟᱢᱟᱜ ᱫᱚ ᱞᱟᱹᱠᱛᱤ ᱢᱮᱱᱟᱜ ᱛᱟᱢᱟ᱾ ᱪᱮᱫᱟᱜ ᱥᱮ ᱪᱷᱟᱹᱛᱤᱠ ᱡᱟᱹᱛᱤᱭᱟᱜ ᱚᱨᱥᱚᱝ ᱛᱮ ᱟᱢ ᱫᱚ ᱮᱴᱟᱜ ᱰᱟᱦᱟᱨᱮᱢ ᱯᱤᱪᱷᱟᱹᱭᱮᱫᱟ᱾ ᱯᱟᱹᱨᱥᱤ! ᱢᱮᱛᱟᱢ ᱠᱟᱹᱱᱟᱹᱧ, ᱚᱱᱟ ᱤᱛᱤᱦᱟᱥ ᱫᱚ ᱤᱧ ᱫᱚ ᱟᱞᱚᱢ ᱵᱩᱡᱷᱟᱹᱣᱤᱧᱟᱹ᱾ ᱦᱳᱭ ᱵᱟᱹᱡᱩᱱ ᱫᱟ, ᱟᱢᱟᱜ ᱱᱚᱣᱟ ᱤᱛᱤᱦᱟᱥ ᱨᱮᱱᱟᱜ ᱵᱟᱰᱟᱭ ᱫᱚ ᱟᱹᱰᱤ ᱜᱮ ᱞᱟᱹᱠᱛᱤ ᱢᱮᱱᱟᱜᱼᱟ᱾ ᱯᱟᱹᱨᱥᱤ, ᱢᱟᱨᱥᱤ, ᱟᱨᱮ ᱢᱮᱛᱟᱢ ᱠᱟᱹᱱᱟᱹᱧ, ᱤᱧ ᱫᱚ ᱡᱟᱹᱥᱛᱤ ᱵᱩᱡᱷᱟᱹᱣ ᱫᱚ ᱵᱟᱝ ᱦᱩᱭᱩᱜ ᱛᱟᱢᱟ᱾ ᱢᱮᱛᱟᱢ ᱠᱟᱹᱱᱟᱹᱧ, ᱱᱚᱣᱟ ᱚᱲᱟᱜ ᱠᱷᱚᱱᱟᱜ ᱩᱰᱩᱠ ᱪᱟᱞᱟᱜ ᱢᱮ᱾ ᱦᱳᱭ, ᱪᱟᱞᱟᱜ ᱠᱟᱹᱱᱟᱹᱧ, ᱢᱮᱱᱠᱷᱟᱱ ᱵᱟᱹᱡᱩᱱ ᱫᱟ, ᱟᱸᱡᱚᱢ ᱫᱚᱦᱚ ᱠᱟᱢ᱾ ᱪᱷᱟᱹᱛᱤᱠ ᱡᱟᱹᱛᱤᱭᱟᱜ ᱚᱨᱥᱚᱝ ᱛᱮ ᱮᱴᱟᱜ ᱡᱟᱦᱟᱸ ᱨᱮᱢ ᱯᱤᱪᱷᱟᱹᱭᱮᱫᱟ᱾ ᱢᱟᱨᱥᱤ, ᱟᱨᱮ ᱮᱱᱟᱱ ᱠᱷᱚᱱᱤᱧ ᱢᱮᱛᱟᱢ ᱠᱟᱱᱟ, ᱪᱮᱠᱟ ᱟᱢᱟᱜ ᱵᱚᱦᱚᱜ ᱨᱮ ᱵᱟᱝ ᱛᱟᱨᱠᱚᱜ ᱠᱟᱱᱟ? ᱟᱨᱮ ᱢᱮᱛᱟᱢ ᱠᱟᱱᱟ ᱛᱚ, ᱪᱟᱞᱟᱣ ᱪᱚᱝ ᱢᱮ ᱚᱲᱟᱜ ᱠᱷᱚᱱᱟᱜ᱾ ᱦᱳᱭ, ᱪᱟᱞᱟᱜ ᱠᱟᱹᱱᱟᱹᱧ᱾ ᱟᱨ 1000 ᱴᱟᱠᱟ ᱞᱟᱹᱜᱤᱫ ᱤᱧ ᱴᱷᱮᱱᱮ ᱫᱟᱹᱲ ᱟᱹᱜᱩ ᱟᱠᱟᱫᱼᱟ, ᱟᱨᱦᱚᱸ ᱤᱧ ᱜᱮᱭᱟᱱᱮ ᱮᱢᱟᱹᱧ ᱠᱟᱱᱟ᱾ ᱟᱨᱮ ᱵᱟᱢ ᱵᱟᱲᱟᱭᱟ ᱯᱟᱹᱨᱥᱤ, ᱱᱩᱭ ᱵᱟᱹᱡᱩᱱ ᱢᱟᱨᱰᱤ ᱫᱚ ᱚᱠᱟ ᱞᱮᱠᱟᱱ ᱦᱚᱲ ᱠᱟᱱᱟᱭ ᱢᱮᱱᱛᱮ᱾ ᱚᱦᱚ, ᱠᱟᱹᱨᱩ ᱵᱚᱠᱚᱧ, ᱠᱟᱹᱨᱩ ᱵᱚᱠᱚᱧ, ᱚᱲᱟᱜ ᱨᱮ ᱢᱮᱱᱟᱜ ᱠᱟᱜ ᱢᱮᱭᱟ? ᱡᱤ ᱛᱮᱨᱮ ᱫᱟᱫᱟ, ᱢᱟ ᱞᱟᱹᱭ ᱢᱮ, ᱪᱮᱫ ᱵᱮᱯᱟᱨ? ᱚ, ᱱᱟᱰᱮ ᱠᱟᱹᱴᱤᱡ ᱴᱤᱯ ᱥᱩᱭᱟᱜ ᱢᱮᱥᱮ᱾ ᱟᱪᱪᱷᱟ, ᱟᱪᱪᱷᱟ, ᱟᱪᱪᱷᱟ᱾ ᱢᱟ, ᱚᱠᱟᱴᱮ, ᱚᱠᱟᱴᱮ? ᱱᱚᱰᱮ ᱥᱟᱞᱟᱜᱟᱣᱟᱢ ᱥᱮ᱾ ᱟᱪᱪᱷᱟ, ᱡᱤᱛᱨᱟᱹᱭ ᱫᱟᱫᱟ, ᱚᱱᱟ ᱡᱟᱦᱟᱸ ᱠᱟᱜᱚᱡᱽ ᱨᱮᱢ ᱴᱤᱯ ᱦᱚᱪᱚ ᱠᱤᱫᱤᱧ ᱫᱚ, ᱚᱱᱟ ᱫᱚ ᱪᱮᱫ ᱚᱞ ᱢᱮᱱᱟᱜ ᱟᱠᱟᱫᱟ? ᱚᱦᱚ, ᱩᱱᱤ ᱫᱚ ᱥᱟᱹᱨᱤ ᱠᱟᱛᱷᱟᱭ ᱞᱟᱹᱭᱟ ᱥᱮ ᱮᱲᱮ ᱠᱟᱛᱷᱟᱭ ᱞᱟᱹᱭᱟ? ᱵᱟᱝᱟ, ᱵᱟᱝ, ᱥᱟᱹᱨᱤ ᱠᱟᱛᱷᱟ ᱜᱮ ᱞᱟᱹᱭ ᱢᱮ, ᱮᱲᱮ ᱠᱟᱛᱷᱟ ᱫᱚ ᱪᱮᱫ ᱮᱢ ᱞᱟᱹᱭᱟ? ᱚᱱᱮ ᱡᱮ ᱮᱱᱦᱤᱞᱳᱜ ᱤᱧ ᱴᱷᱮᱱ ᱠᱷᱚᱱ ᱴᱟᱠᱟ ᱵᱮᱱ ᱟᱹᱜᱩ ᱞᱮᱫᱟ᱾ ᱦᱮᱸ, ᱦᱮᱸ, ᱦᱮᱸ᱾ ᱢᱩᱞ ᱢᱟ ᱵᱟᱝ ᱨᱮᱦᱚᱸ ᱥᱩᱫ ᱦᱚᱸ ᱵᱟᱵᱮᱱ ᱨᱩᱣᱟᱹᱲ ᱮᱫᱟ᱾ ᱚᱱᱟᱛᱮ ᱥᱩᱫ ᱟᱥᱚᱞ ᱥᱚᱢᱟᱱ ᱦᱤᱥᱟᱹᱵ ᱠᱟᱛᱮ ᱧᱮᱞ ᱠᱮᱫᱟ, ᱟᱵᱮᱱᱟᱜ 50,000 ᱴᱟᱠᱟ ᱦᱩᱭ ᱟᱠᱟᱱᱟ᱾ 50,000 ᱦᱩᱭ ᱠᱟᱱ ᱛᱟᱞᱮᱭᱟ? ᱦᱚᱸ, ᱦᱚᱸ, 50,000 ᱴᱟᱠᱟ ᱦᱩᱭ ᱟᱠᱟᱱᱟ᱾ ᱢᱮᱱᱠᱷᱟᱱ ᱢᱤᱫ ᱫᱷᱟᱣ ᱛᱮᱫᱚ ᱵᱟᱵᱮᱱ ᱨᱩᱣᱟᱹᱲ ᱠᱮᱭᱟ ᱛᱚ? ᱵᱟᱝᱟ ᱡᱤᱛᱨᱟᱹᱭ ᱫᱟᱫᱟ, ᱟᱨ ᱢᱤᱫ ᱫᱷᱟᱣ ᱛᱮ ᱩᱱᱟᱹᱜ ᱴᱟᱠᱟ ᱫᱚ ᱵᱟᱹᱞᱤᱧ ᱨᱩᱣᱟᱹᱲ ᱫᱟᱲᱮᱭᱟᱜᱼᱟ᱾ ᱚᱱᱟᱛᱮ ᱚᱱᱟ ᱥᱟᱫᱟ ᱠᱟᱜᱚᱡᱽ ᱨᱮ ᱚᱞ ᱢᱮᱱᱟᱜᱼᱟ, ᱡᱚᱛᱚ ᱫᱤᱱ ᱚᱱᱟ 50,000 ᱴᱟᱠᱟ ᱟᱹᱣᱨᱤ ᱨᱩᱣᱟᱹᱲ ᱵᱷᱳᱨ ᱟᱵᱮᱱᱟᱜ ᱡᱩᱢᱤ ᱡᱟᱭᱜᱟ ᱫᱚ ᱤᱧᱟᱹᱜ ᱧᱩᱛᱩᱢ ᱨᱮ ᱚᱞ ᱨᱟᱠᱟᱵ ᱠᱮᱫᱟ ᱢᱮᱱᱛᱮ᱾ ᱮ ᱡᱤᱛᱨᱟᱹᱭ ᱫᱟᱫᱟ, ᱟᱨᱮ ᱤᱧ ᱵᱟᱝ ᱵᱟᱲᱟᱭ ᱠᱟᱛᱮ ᱟᱞᱮᱭᱟᱜ ᱡᱚᱢᱤ ᱡᱟᱭᱜᱟ ᱚᱲᱟᱜ ᱵᱷᱤᱴᱟᱹ ᱡᱚᱛᱚ ᱵᱚᱱ ᱦᱟᱛᱟᱣ ᱠᱮᱜᱼᱟ᱾ ᱱᱟᱥᱮ ᱦᱚᱸ ᱵᱟᱢ ᱞᱟᱹᱭ ᱟᱹᱫᱤᱧ ᱫᱚ ᱪᱮᱫᱟᱜ? ᱪᱮᱫᱟᱜ ᱵᱟᱢ ᱞᱟᱹᱭ ᱩᱰᱩᱠ ᱪᱟᱞᱟᱣ ᱫᱚ ᱩᱰᱩᱠ ᱪᱟᱞᱟᱣ ᱵᱮᱱ᱾ ᱵᱚᱠᱚᱢ ᱢᱮ ᱡᱩᱣᱟᱹ ᱠᱷᱮᱞ ᱠᱷᱟᱹᱛᱤᱨ ᱛᱮ ᱟᱹᱞᱤᱧᱟᱜ ᱦᱚᱨᱚᱜ ᱵᱟᱸᱫᱮ, ᱠᱷᱮᱛ ᱦᱟᱥᱟ ᱡᱚᱛᱚᱭ ᱵᱚᱱᱫᱷᱚᱠ ᱪᱟᱵᱟ ᱠᱮᱜᱼᱟ᱾ ᱟᱨ ᱡᱟᱦᱟᱸ ᱛᱤᱱᱟᱹᱜ ᱥᱟᱨᱮᱡ ᱟᱠᱟᱱᱟ ᱚᱲᱟᱜ ᱰᱤᱸᱰᱟᱹ, ᱚᱱᱟ ᱦᱚᱸ ᱵᱮᱱ ᱚᱞ ᱦᱟᱛᱟᱣ ᱠᱮᱫ ᱛᱟᱹᱞᱤᱧᱟ ᱫᱟᱫᱟ᱾ ᱚᱞ ᱫᱚ ᱵᱟᱝᱟ ᱵᱟᱹᱦᱩ, ᱚᱞ ᱫᱚ ᱵᱟᱝᱟ᱾ ᱚᱱᱟ ᱫᱚ ᱴᱟᱠᱟ ᱛᱮᱞᱤᱧ ᱠᱤᱨᱤᱧ ᱠᱮᱫᱟ᱾ ᱪᱤᱛᱨᱟᱹ ᱫᱟᱫᱟ᱾ ᱟᱹᱞᱤᱧ ᱫᱚ ᱚᱠᱟ ᱨᱮᱞᱤᱧ ᱛᱟᱦᱮᱱᱟ ᱫᱟᱫᱟ? ᱚᱠᱟ ᱨᱮᱞᱤᱧ ᱛᱟᱦᱮᱱᱟ? ᱚᱠᱟ ᱨᱮᱵᱮᱱ ᱛᱟᱦᱮᱱᱟ ᱥᱮ ᱵᱟᱵᱮᱱ ᱛᱟᱦᱮᱱᱟ? ᱢᱮᱛᱟᱵᱮᱱ ᱠᱟᱹᱱᱟᱹᱧ ᱚᱲᱟᱜ ᱠᱷᱚᱱ ᱞᱚᱜᱚᱱ ᱩᱰᱩᱠ ᱪᱟᱞᱟᱜ ᱵᱮᱱ, ᱟᱨ ᱵᱟᱠᱷᱟᱱ ᱦᱚᱴᱚᱜ ᱨᱮ ᱥᱟᱵ ᱠᱟᱛᱮ ᱛᱷᱟᱠᱞᱟ ᱩᱰᱩᱠ ᱵᱮᱱᱟ᱾ ᱠᱟᱹᱴᱤᱡ ᱚᱠᱛᱚ ᱮᱢᱟᱞᱤᱧ ᱯᱮ᱾ ᱵᱟᱹᱭ ᱵᱟᱹᱭ ᱛᱮ ᱡᱚᱛᱚ ᱴᱟᱠᱟᱧ ᱥᱳᱫᱷ ᱨᱩᱣᱟᱹᱲ ᱠᱟᱜ᱾ ᱡᱚᱛᱚ ᱴᱟᱠᱟᱧ ᱥᱳᱫᱷ ᱨᱩᱣᱟᱹᱲ ᱠᱟᱜ ᱛᱟᱢᱟ ᱫᱟᱫᱟ᱾ ᱡᱚᱛᱚ ᱴᱟᱠᱟᱧ ᱥᱳᱫᱷ ᱨᱩᱣᱟᱹᱲ ᱠᱟᱜ ᱛᱟᱢᱟ᱾ ᱛᱤᱱᱟᱹᱜ ᱵᱟᱢ ᱨᱚᱲ ᱠᱟᱱᱟ ᱜᱚ? ᱪᱮᱫ ᱵᱟᱢ ᱨᱚᱲ ᱠᱟᱱᱟ? ᱱᱤᱛᱚᱜ ᱫᱚ ᱟᱞᱟᱝ ᱪᱮᱫ ᱞᱟᱝ ᱪᱤᱠᱟᱹᱭᱟ? ᱪᱮᱫ ᱤᱧ ᱨᱚᱲᱟ ᱜᱚ? ᱪᱮᱫ ᱤᱧ ᱨᱚᱲᱟ? ᱪᱮᱫ ᱩᱯᱟᱹᱭ ᱦᱚᱸ ᱵᱟᱹᱧ ᱧᱟᱢ ᱫᱟᱲᱮᱭᱟᱜ ᱠᱟᱱᱟ᱾ ᱟᱨ ᱱᱤᱛᱚᱜ ᱤᱧ ᱵᱩᱡᱷᱟᱹᱣ ᱧᱟᱢ ᱠᱮᱭᱟ, ᱡᱟᱦᱟᱸ ᱰᱟᱦᱟᱨ ᱛᱤᱧ ᱛᱟᱲᱟᱢᱮᱫ ᱛᱟᱦᱮᱱᱟ, ᱚᱱᱟ ᱰᱟᱦᱟᱨ ᱫᱚ ᱦᱚᱡᱟᱝ ᱜᱮᱭᱟ᱾ ᱟᱨ ᱚᱱᱟ ᱦᱚᱡᱟᱝ ᱰᱟᱦᱟᱨ ᱨᱮᱜᱮ ᱟᱢᱤᱧ ᱦᱚᱡᱟᱝ ᱠᱷᱟᱸᱡᱚ ᱠᱟᱜ ᱢᱮᱭᱟ ᱜᱚ᱾ ᱟᱢᱤᱧ ᱠᱷᱟᱸᱡᱚ ᱢᱮᱥᱟ ᱠᱟᱜ ᱢᱮᱭᱟ᱾ ᱚᱱᱟ ᱦᱚᱡᱟᱝ ᱰᱟᱦᱟᱨ ᱠᱷᱚᱱ ᱪᱤᱠᱟ ᱠᱟᱛᱮ ᱞᱟᱝ ᱚᱣᱟᱨ ᱨᱟᱠᱟᱵᱚᱜᱼᱟ? ᱪᱮᱫ ᱩᱯᱟᱹᱭ ᱦᱚᱸ ᱵᱟᱹᱱᱩᱜᱼᱟ ᱜᱚ᱾ ᱛᱮᱦᱮᱧ ᱡᱩᱫᱤ ᱯᱟᱹᱨᱥᱤ ᱵᱤᱴᱤ ᱛᱟᱦᱮᱸ ᱠᱚᱜᱼᱟ, ᱛᱚᱵᱮ ᱠᱷᱟᱱ ᱚᱱᱟ ᱫᱩᱠ ᱫᱚᱨᱭᱟ ᱠᱷᱚᱱ ᱫᱚ ᱚᱣᱟᱨ ᱨᱟᱠᱟᱵ ᱜᱮ ᱞᱟᱜᱟᱜᱼᱟ᱾ ᱦᱳᱭ ᱜᱚ᱾ ᱮ ᱠᱟᱹᱨᱩ! ᱱᱚᱰᱮ ᱫᱚ ᱨᱟᱜ ᱦᱚᱢᱚᱨ ᱫᱚ ᱵᱟᱝ ᱦᱩᱭᱩᱜ ᱛᱟᱵᱮᱱᱟ᱾ ᱟᱵᱮᱱᱟᱜ ᱨᱟᱜ ᱦᱚᱢᱚᱨ ᱡᱚᱞ ᱫᱚ ᱢᱚᱴᱷᱮ ᱢᱚᱴᱷᱮ ᱵᱟᱝ ᱟᱸᱡᱚᱢ ᱥᱟᱰᱮ ᱠᱟᱱᱟ᱾ ᱱᱚᱰᱮ ᱫᱚ ᱞᱚᱜᱚᱱ ᱪᱟᱞᱟᱣ ᱦᱚᱪᱚᱝ ᱵᱮᱱ, ᱞᱚᱜᱚᱱ᱾ ᱟᱨ ᱡᱩᱫᱤ ᱵᱟᱵᱮᱱ ᱪᱟᱞᱟᱜᱼᱟ, ᱚᱲᱟᱜ ᱵᱷᱤᱛᱤᱨ ᱨᱮ ᱥᱤᱧ ᱯᱚᱴᱚᱢ ᱠᱟᱛᱮ ᱨᱮᱸᱜᱮᱡ ᱛᱮ ᱢᱟᱴᱟ ᱢᱟᱴᱟ ᱵᱮᱱ ᱜᱩᱡᱩᱜᱼᱟ᱾ ᱵᱟᱝᱟ ᱫᱟᱫᱟ, ᱟᱹᱞᱤᱧ ᱪᱮᱛᱟᱱ ᱨᱮ ᱠᱟᱹᱴᱤᱡ ᱫᱟᱭᱟ ᱢᱮ ᱫᱟᱫᱟ᱾ ᱱᱚᱣᱟ ᱚᱲᱟᱜ ᱠᱷᱚᱱ ᱟᱞᱚᱢ ᱞᱟᱜᱟ ᱞᱤᱧᱟ᱾ ᱟᱨᱮ, ᱚᱠᱟ ᱨᱮᱞᱤᱧ ᱪᱟᱞᱟᱜᱼᱟ? ᱚᱠᱟ ᱨᱮᱞᱤᱧ ᱛᱟᱦᱮᱱᱟ? ᱪᱮᱫ ᱡᱟᱭᱜᱟ ᱦᱚᱸ ᱵᱟᱹᱱᱩᱜᱼᱟ ᱛᱟᱹᱞᱤᱧᱟ᱾ ᱛᱟᱦᱮᱱ ᱨᱮᱱᱟᱜ ᱴᱷᱟᱶ ᱦᱚᱸ ᱵᱟᱹᱱᱩᱜᱼᱟ ᱛᱟᱹᱞᱤᱧᱟ ᱫᱟᱫᱟ᱾ ᱢᱮᱱᱠᱷᱟᱱ ᱚᱠᱟ ᱨᱮᱵᱮᱱ ᱛᱟᱦᱮᱱᱟ ᱥᱮ ᱵᱟᱵᱮᱱ ᱛᱟᱦᱮᱱᱟ, ᱚᱱᱟ ᱤᱧ ᱫᱚ ᱵᱟᱹᱧ ᱵᱟᱲᱟᱭᱟ᱾ ᱢᱮᱱᱠᱷᱟᱱ ᱴᱟᱠᱟ ᱪᱟᱹᱭ ᱴᱟᱠᱟ᱾ ᱤᱭᱟᱹ ᱵᱤᱫᱟᱹᱢ ᱪᱟᱞᱟᱜ ᱵᱮᱱ᱾ ᱫᱮᱞᱟ ᱦᱤᱡᱩᱜ ᱢᱮ᱾ ᱱᱚᱣᱟ ᱚᱲᱟᱜ ᱨᱮ ᱛᱮᱨᱮ ᱪᱮᱫ ᱚᱫᱷᱤᱠᱟᱨ ᱦᱚᱸ ᱵᱟᱹᱱᱩᱜ ᱛᱟᱞᱟᱝᱟ᱾ ᱪᱮᱫ ᱜᱮ ᱪᱮᱫ ᱦᱚᱸ ᱵᱟᱹᱱᱩᱜ ᱛᱟᱞᱟᱝᱟ᱾ ᱫᱮᱞᱟ ᱞᱚᱜᱚᱱᱚᱜ ᱢᱮ, ᱯᱟᱸᱡᱟᱧ ᱢᱮ ᱜᱚ᱾ ᱮᱭ, ᱯᱟᱸᱡᱟᱧ ᱢᱮ᱾ ᱦᱟᱭ ᱨᱮ ᱥᱤᱨᱡᱚᱱᱤᱭᱟᱹ, ᱢᱟᱹᱱᱢᱤ ᱡᱚᱱᱚᱢ ᱪᱟᱭᱮᱢ ᱮᱢᱟᱫᱤᱧ, ᱱᱚᱣᱟ ᱡᱚᱱᱚᱢ ᱨᱮ ᱪᱟᱞᱟᱜ ᱢᱮ, ᱪᱟᱞᱟᱜ ᱢᱮ! ᱥᱩᱠ ᱫᱚ ᱪᱮᱫᱟᱜ ᱵᱟᱝ ᱮᱢ ᱮᱢᱟᱫᱤᱧ? ᱦᱟᱭ ᱨᱮ ᱥᱤᱨᱡᱚᱱᱤᱭᱟᱹ, ᱢᱟᱹᱱᱢᱤ ᱡᱚᱱᱚᱢ ᱪᱟᱭᱮᱢ ᱮᱢᱟᱫᱤᱧ, ᱱᱚᱣᱟ ᱡᱚᱱᱚᱢ ᱨᱮᱫᱚ ᱥᱩᱠ ᱫᱚ ᱪᱮᱫᱟᱜ ᱵᱟᱝ ᱮᱢ ᱮᱢᱟᱫᱤᱧ? ᱤᱧ ᱫᱚᱧ ᱦᱩᱭᱩᱜ ᱠᱟᱱᱟ ᱥᱩᱫᱽᱠᱷᱚᱨ ᱢᱟᱦᱟᱡᱚᱱ ᱪᱤᱛᱨᱟᱹᱭ ᱢᱟᱨᱟᱱᱰᱤ᱾ ᱯᱟᱹᱨᱥᱤ ᱵᱤᱴᱤ, ᱯᱟᱹᱨᱥᱤ ᱵᱤᱴᱤ, ᱚᱲᱟᱜ ᱨᱮ ᱢᱮᱱᱟᱢᱟ? ᱯᱟᱹᱨᱥᱤ ᱵᱤᱴᱤ, ᱫᱮ ᱫᱮᱞᱟ ᱞᱚᱜᱚᱱ ᱩᱰᱩᱠ ᱢᱮᱥᱮ᱾ ᱯᱟᱹᱨᱥᱤ ᱵᱤᱴᱤ, ᱚᱲᱟᱜ ᱨᱮ ᱢᱮᱱᱟᱢᱟ? ᱦᱳᱭ ᱢᱟᱪᱮᱫ ᱵᱟᱵᱟ, ᱦᱚᱦᱚᱣᱟᱹᱧ ᱠᱟᱱᱟ᱾ ᱦᱳᱭ ᱯᱟᱹᱨᱥᱤ ᱵᱤᱴᱤ, ᱟᱨᱮ ᱟᱢ ᱫᱚ ᱟᱪᱪᱷᱟ ᱜᱤᱫᱽᱨᱟᱹ ᱠᱟᱱᱟᱢ ᱛᱚ᱾ ᱧᱮᱞ ᱢᱮ, ᱢᱟᱨᱠᱥᱤᱴ ᱨᱤᱥᱤᱯᱴ ᱨᱮᱡᱤᱥᱴᱟᱨ ᱨᱮ ᱥᱤᱜᱽᱱᱮᱪᱟᱨ ᱦᱚᱴᱚ ᱠᱟᱛᱮ, ᱢᱮᱱᱠᱷᱟᱱ ᱢᱟᱨᱠᱥᱤᱴ ᱵᱟᱢ ᱟᱹᱜᱩ ᱟᱠᱟᱫ᱾ ᱯᱟᱹᱨᱥᱤ ᱵᱤᱴᱤ, ᱵᱟᱲᱟᱭᱟᱢ, ᱱᱮᱥ ᱡᱟᱦᱟᱸ ᱛᱤᱱᱟᱹᱜ ᱥᱟᱱᱛᱟᱲᱤ ᱢᱤᱰᱤᱭᱟᱢ ᱛᱮ ᱢᱟᱫᱽᱫᱷᱚᱢᱤᱠ ᱵᱤᱱᱤᱰ ᱠᱚ ᱮᱢ ᱠᱮᱫᱟ, ᱩᱱᱠᱩ ᱢᱚᱫᱽᱫᱷᱮ ᱟᱢᱮᱢ ᱡᱚᱛᱚ ᱠᱷᱚᱱ ᱥᱚᱨᱮᱥ ᱨᱮ ᱥᱚᱨᱮᱥ᱾ ᱢᱟᱪᱮᱫ ᱵᱟᱵᱟ᱾ ᱦᱳᱭ ᱯᱟᱹᱨᱥᱤ ᱵᱤᱴᱤ, ᱰᱷᱮᱨ ᱱᱟᱢᱵᱟᱨ ᱧᱟᱢ ᱠᱟᱛᱮ ᱯᱩᱭᱞᱟᱹ ᱴᱷᱟᱶ ᱮᱢ ᱦᱟᱢᱮᱴ ᱠᱟᱫᱟ᱾ ᱢᱟᱪᱮᱫ ᱵᱟᱵᱟ᱾ ᱥᱩᱫᱷᱩ ᱯᱩᱭᱞᱟᱹ ᱴᱷᱟᱶ ᱫᱚ ᱥᱩᱢᱩᱝ ᱫᱚ ᱵᱟᱝ, ᱱᱚᱣᱟ ᱯᱚᱱᱚᱛ ᱨᱮᱱ ᱴᱚᱯᱟᱨ ᱮᱢ ᱦᱩᱭ ᱟᱠᱟᱱᱟ᱾ ᱢᱟᱪᱮᱫ ᱵᱟᱵᱟ᱾ ᱦᱳᱭ ᱯᱟᱹᱨᱥᱤ ᱵᱤᱴᱤ, ᱥᱟᱹᱨᱤᱜᱮ ᱟᱢᱟᱜ ᱟᱥ ᱠᱩᱠᱢᱩ ᱯᱩᱨᱚᱱ ᱟᱠᱟᱱ ᱛᱟᱢᱟ᱾ ᱛᱮᱦᱮᱧ ᱫᱚ ᱟᱢᱟᱜ ᱫᱚ ᱟᱹᱰᱤ ᱨᱟᱹᱥᱠᱟᱹ ᱨᱮᱱᱟᱜ ᱫᱤᱱ ᱠᱟᱱᱟ ᱯᱟᱹᱨᱥᱤ ᱵᱤᱴᱤ, ᱟᱹᱰᱤ ᱨᱟᱹᱥᱠᱟᱹ ᱨᱮᱱᱟᱜ ᱫᱤᱱ ᱠᱟᱱᱟ᱾ ᱢᱟᱪᱮᱫ ᱵᱟᱵᱟ᱾ ᱢᱮᱱᱠᱷᱟᱱ ᱢᱟᱪᱮᱫ ᱵᱟᱵᱟ, ᱱᱚᱣᱟ ᱨᱟᱹᱥᱠᱟᱹ ᱚᱠᱚᱭ ᱥᱟᱶᱤᱧ ᱦᱟᱹᱴᱤᱧᱟ? ᱯᱟᱹᱨᱥᱤ ᱵᱤᱴᱤ, ᱠᱟᱛᱷᱟ ᱢᱟ ᱥᱟᱹᱨᱤ ᱜᱮᱢ ᱢᱮᱱ ᱠᱟᱱᱟ᱾ ᱟᱢ ᱦᱚᱸᱢ ᱵᱟᱲᱟᱭ ᱜᱮᱭᱟ, ᱟᱢ ᱟᱨ ᱤᱧ ᱵᱟᱱᱟ ᱦᱚᱲ ᱛᱮ ᱟᱢ ᱨᱮᱱ ᱡᱟᱱᱟᱢ ᱟᱭᱳ ᱵᱟᱵᱟ ᱜᱚᱴᱟ ᱞᱮ ᱯᱟᱸᱡᱟ ᱟᱠᱟᱫ ᱠᱤᱱᱟ᱾ ᱢᱮᱱᱠᱷᱟᱱ ᱚᱠᱟ ᱨᱮᱦᱚᱸ ᱵᱟᱞᱟᱝ ᱧᱟᱢ ᱠᱟᱫ ᱠᱤᱱᱟ᱾ ᱚᱱᱟ ᱠᱷᱟᱹᱛᱤᱨ ᱤᱧ ᱢᱚᱱᱮ ᱠᱮᱫᱟ, ᱳᱭ ᱯᱟᱹᱨᱥᱤ ᱵᱤᱴᱤ, ᱚᱱᱟ ᱠᱷᱟᱹᱛᱤᱨ ᱤᱧ ᱢᱚᱱᱮ ᱠᱮᱫᱟ, ᱱᱚᱣᱟ ᱯᱷᱮᱥᱵᱩᱠ ᱨᱮ ᱟᱢ ᱨᱮᱱ ᱡᱟᱱᱟᱢ ᱟᱭᱳ ᱵᱟᱵᱟ ᱠᱟᱛᱷᱟᱧ ᱚᱞ ᱥᱚᱫᱚᱨᱟ᱾ ᱧᱮᱞᱟᱢ ᱯᱟᱹᱨᱥᱤ, ᱧᱮᱞᱟᱢ, ᱢᱤᱫ ᱫᱤᱱ ᱦᱤᱞᱳᱜ ᱟᱢ ᱨᱮᱱ ᱡᱟᱱᱟᱢ ᱟᱭᱳ ᱵᱟᱵᱟ ᱥᱟᱶᱛᱮ ᱱᱮᱦᱟᱛᱮᱢ ᱧᱟᱯᱟᱢ ᱨᱩᱣᱟᱹᱲ ᱜᱮᱭᱟ᱾ ᱢᱟᱪᱮᱫ ᱵᱟᱵᱟ᱾ ᱳᱭ ᱯᱟᱹᱨᱥᱤ ᱵᱤᱴᱤ᱾ ᱟᱢᱟᱜ ᱠᱟᱛᱷᱟ ᱜᱮ ᱡᱚ ᱵᱤᱞᱤ ᱠᱚᱜ ᱢᱟ, ᱢᱟᱪᱮᱫ ᱵᱟᱵᱟ᱾ ᱟᱢᱟᱜ ᱠᱟᱛᱷᱟ ᱜᱮ ᱡᱚ ᱵᱤᱞᱤ ᱠᱚᱜ ᱢᱟ᱾ ᱯᱟᱹᱨᱥᱤ ᱵᱤᱴᱤ, ᱠᱟᱛᱷᱟ ᱥᱟᱹᱨᱤ ᱠᱟᱛᱷᱟ ᱠᱟᱱ ᱜᱮᱭᱟ᱾ ᱟᱯᱮ ᱡᱚᱠᱷᱚᱱ ᱢᱟᱫᱽᱫᱷᱚᱢᱤᱠ ᱵᱤᱱᱤᱰ ᱦᱩᱭᱩᱜ ᱠᱟᱱ ᱛᱟᱦᱮᱸ ᱠᱟᱱᱟ, ᱩᱱ ᱚᱠᱛᱮ ᱟᱯᱮᱭᱟᱜ ᱟᱹᱛᱩ ᱨᱤᱧ ᱥᱮᱱ ᱞᱮᱱᱟ᱾ ᱟᱹᱛᱩ ᱦᱚᱲᱟᱜ ᱢᱚᱪᱟ ᱠᱷᱚᱱᱤᱧ ᱵᱟᱲᱟᱭ ᱧᱟᱢ ᱠᱮᱫᱟ, ᱪᱮᱫᱟᱜ ᱟᱢ ᱨᱮᱱ ᱡᱟᱱᱟᱢ ᱟᱭᱳ ᱵᱟᱵᱟ ᱫᱚ ᱚᱲᱟᱜ ᱨᱮᱱᱟᱜ ᱥᱩᱫ ᱴᱟᱠᱟ ᱵᱟᱹᱠᱤ ᱮᱢ ᱠᱟᱫ ᱠᱷᱟᱹᱛᱤᱨ ᱪᱤᱛᱨᱟᱹᱭ ᱠᱤᱥᱟᱹᱬ ᱫᱚ ᱚᱱᱟ ᱚᱲᱟᱜ ᱠᱷᱚᱱᱮ ᱞᱟᱜᱟ ᱵᱟᱦᱮᱨ ᱠᱟᱫ ᱠᱤᱱᱟ᱾ ᱢᱟᱪᱮᱫ ᱵᱟᱵᱟ᱾ ᱯᱟᱹᱨᱥᱤ ᱵᱤᱴᱤ, ᱢᱮᱱᱠᱷᱟᱱ ᱢᱚᱱᱮ ᱟᱞᱚᱢ ᱵᱟᱹᱲᱤᱡ ᱛᱟᱢᱟ ᱯᱟᱹᱨᱥᱤ ᱵᱤᱴᱤ, ᱢᱚᱱᱮ ᱟᱞᱚᱢ ᱵᱟᱹᱲᱤᱡ ᱛᱟᱢᱟ᱾ ᱟᱢ ᱡᱚᱠᱷᱚᱱ ᱢᱟᱪᱮᱫ ᱵᱟᱵᱟ ᱢᱮᱱᱛᱮᱢ ᱢᱟᱱᱟᱣ ᱟᱠᱟᱫᱤᱧᱟ, ᱩᱱ ᱫᱚ ᱤᱧᱟᱹᱜ ᱫᱟᱭ ᱫᱟᱭᱤᱛᱛᱚ, ᱤᱧᱟᱹᱜ ᱥᱟᱱᱟᱢᱟᱜ ᱫᱟᱭ ᱫᱟᱭᱤᱛᱛᱚ ᱟᱢᱟᱜ, ᱟᱢᱟᱜ ᱡᱮ ᱢᱤᱫᱴᱟᱝ ᱫᱟᱭ ᱫᱟᱭᱤᱛᱛᱚ ᱟᱢ ᱞᱟᱦᱟ ᱥᱮᱫ ᱢᱟᱲᱟᱝᱚᱜᱼᱟ, ᱚᱱᱟ ᱥᱟᱱᱟᱢ ᱫᱟᱭ ᱫᱟᱭᱤᱛᱛᱚ ᱤᱧᱟᱹᱜ ᱵᱚᱦᱚᱜ ᱨᱮ ᱫᱤᱯᱤᱞ ᱠᱟᱛᱮᱧ ᱞᱟᱦᱟ ᱪᱟᱞᱟᱜᱼᱟ᱾ ᱢᱟᱪᱮᱫ ᱵᱟᱵᱟ᱾ ᱚᱱᱟᱛᱤᱧ ᱢᱮᱛᱟᱢ ᱠᱟᱱᱟ ᱯᱟᱹᱨᱥᱤ ᱵᱤᱴᱤ, ᱟᱯᱮᱭᱟᱜ ᱡᱟᱦᱟᱸ ᱚᱲᱟᱜ, ᱩᱱᱤ ᱪᱤᱛᱨᱟᱹᱭ ᱠᱤᱥᱟᱹᱬᱮ ᱥᱩᱫ ᱵᱚᱱᱫᱷᱚᱠ ᱛᱮᱭ ᱟᱠᱚᱴ ᱫᱚᱦᱚ ᱠᱟᱫᱟ, ᱚᱱᱟ ᱚᱲᱟᱜ ᱫᱚ ᱟᱢᱟᱜ ᱛᱤᱨᱮ ᱪᱟᱞ ᱨᱩᱣᱟᱹᱲᱟᱢᱟ᱾ ᱢᱟᱪᱮᱫ ᱵᱟᱵᱟ, ᱢᱟᱱᱮ? ᱢᱟᱱᱮ, ᱯᱟᱹᱨᱥᱤ ᱵᱤᱴᱤ, ᱫᱮᱞᱟ, ᱤᱧ ᱥᱩᱨ ᱛᱮ ᱦᱮᱡ ᱞᱮᱱ ᱢᱮ᱾ ᱫᱮᱞᱟ, ᱫᱮᱞᱟ ᱦᱮᱡ ᱞᱮᱱ ᱢᱮ ᱤᱧ ᱥᱩᱨ ᱛᱮ᱾ ᱦᱳᱭ, ᱢᱟᱪᱮᱫ ᱵᱟᱵᱟ᱾ ᱫᱮᱞᱟ ᱯᱟᱹᱨᱥᱤ ᱵᱤᱴᱤ᱾ ᱱᱚᱜᱼᱚᱭ, ᱱᱚᱜᱼᱚᱭ ᱥᱟᱵ ᱢᱮ ᱯᱟᱹᱨᱥᱤ ᱵᱤᱴᱤ, 1 ᱞᱟᱠᱷ ᱴᱟᱠᱟ᱾ ᱢᱟᱪᱮᱫ ᱵᱟᱵᱟ᱾ ᱯᱟᱹᱨᱥᱤ ᱵᱤᱴᱤ᱾ ᱮ ᱢᱟᱪᱮᱫ ᱵᱟᱵᱟ, ᱡᱮ ᱦᱤᱞᱳᱜ ᱤᱧ ᱢᱟᱫᱽᱫᱷᱚᱢᱤᱠ ᱵᱤᱱᱤᱰ ᱨᱮᱱᱟᱜ ᱯᱷᱚᱨᱚᱢ ᱵᱟᱹᱧ ᱯᱷᱤᱞᱟᱯ ᱫᱟᱲᱮᱭᱟᱜ ᱠᱟᱱ ᱛᱟᱦᱮᱱᱟ, ᱮᱱ ᱦᱤᱞᱳᱜ ᱟᱢᱮᱢ ᱵᱟᱰᱟᱭ ᱧᱟᱢ ᱠᱮᱫ ᱠᱷᱟᱱ ᱤᱧ ᱴᱟᱠᱟᱢ ᱮᱢᱟᱫᱤᱧᱟ᱾ ᱯᱟᱹᱨᱥᱤ᱾ ᱟᱨ ᱯᱷᱚᱨᱚᱢ ᱤᱧ ᱯᱷᱤᱞᱟᱯ ᱠᱮᱫᱟ᱾ ᱟᱨᱮᱢ ᱢᱮᱛᱟᱫᱤᱧᱟ, ᱛᱤᱱ ᱫᱤᱱ ᱢᱟᱫᱽᱫᱷᱚᱢᱤᱠ ᱵᱤᱱᱤᱰ ᱵᱟᱢ ᱮᱢᱟ, ᱯᱟᱹᱨᱥᱤ ᱵᱤᱴᱤ, ᱩᱱ ᱫᱤᱱ ᱫᱚ ᱤᱧᱟᱹᱜ ᱚᱲᱟᱜ ᱨᱮᱜᱮ ᱛᱟᱦᱮᱱ ᱢᱮ᱾ ᱯᱟᱹᱨᱥᱤ᱾ ᱮᱱᱠᱷᱟᱱ ᱤᱧᱤᱧ ᱟᱸᱡᱚᱢ ᱠᱮᱫᱟ᱾ ᱟᱨ ᱛᱮᱦᱮᱧ ᱟᱢ ᱤᱧᱟᱹᱜ ᱚᱲᱟᱜ ᱴᱤᱱᱮ ᱪᱷᱟᱲᱟᱣ ᱞᱟᱹᱜᱤᱫ ᱴᱟᱠᱟᱢ ᱮᱢᱟᱫᱤᱧᱟ᱾ ᱯᱟᱹᱨᱥᱤ ᱵᱤᱴᱤ᱾ ᱢᱮᱱᱠᱷᱟᱱ ᱢᱟᱪᱮᱫ ᱵᱟᱵᱟ, ᱤᱧ ᱫᱚ ᱟᱢ ᱴᱷᱮᱱ ᱥᱚᱫᱟᱭ ᱫᱤᱱ ᱞᱟᱹᱜᱤᱫ ᱨᱤᱱᱤᱧ ᱛᱟᱦᱮᱱᱟ᱾ ᱯᱟᱹᱨᱥᱤ ᱵᱤᱴᱤ, ᱥᱟᱹᱨᱤ ᱠᱟᱛᱷᱟᱢ ᱢᱮᱱ ᱠᱟᱫᱟ ᱯᱟᱹᱨᱥᱤ, ᱥᱟᱹᱨᱤ ᱠᱟᱛᱷᱟᱢ ᱢᱮᱱ ᱠᱟᱫᱟ᱾ ᱟᱢᱟᱜ ᱱᱚᱣᱟ ᱫᱩᱠ ᱵᱮᱲᱟ ᱨᱮ ᱤᱧᱤᱧ ᱛᱟᱦᱮᱱᱟ᱾ ᱟᱢᱟᱜ ᱞᱟᱯᱷᱟᱝ ᱥᱮ ᱥᱮᱪᱮᱫ ᱞᱟᱹᱜᱤᱫ ᱤᱧ ᱢᱮᱱᱟᱭᱟ᱾ ᱟᱢᱟᱜ ᱡᱟᱦᱟᱸ ᱛᱤᱱᱟᱹᱜ ᱮᱴᱠᱮᱴᱚᱬᱮ ᱦᱩᱭ ᱦᱚᱪᱚ, ᱤᱧᱤᱧ ᱥᱚᱞᱦᱮᱭᱟ᱾ ᱟᱢ ᱫᱚ ᱠᱟᱛᱷᱟ ᱛᱮ ᱤᱢᱟᱹᱧ ᱢᱮ ᱯᱟᱹᱨᱥᱤ ᱵᱤᱴᱤ, ᱠᱟᱛᱷᱟ ᱛᱮ ᱢᱤᱛᱟᱹᱧ ᱢᱮ᱾ ᱢᱟᱪᱮᱫ ᱵᱟᱵᱟ᱾ ᱦᱳᱭ, ᱯᱟᱹᱨᱥᱤ ᱵᱤᱴᱤ᱾ ᱛᱮᱦᱮᱧ ᱟᱹᱞᱤᱧᱟᱜ ᱚᱲᱟᱜ ᱫᱩᱣᱟᱹᱨ ᱡᱚᱛᱚ ᱛᱟᱦᱮᱱ ᱛᱩᱞᱩᱡ ᱫᱟᱨᱮ ᱵᱩᱴᱟᱹ ᱨᱮ ᱛᱟᱦᱮᱸ ᱦᱩᱭᱩᱜ ᱠᱟᱱ ᱛᱟᱹᱞᱤᱧᱟ᱾ ᱟᱨᱮ, ᱦᱚᱞᱟ ᱢᱟᱫᱷᱮᱨ ᱠᱷᱚᱱ ᱪᱮᱫ ᱠᱟ ᱪᱮᱫ ᱦᱚᱸ ᱵᱟᱹᱞᱤᱧ ᱡᱚᱢ ᱟᱠᱟᱫᱟ᱾ ᱫᱮᱱ ᱜᱚ ᱟᱭᱳ, ᱫᱮᱱ ᱜᱚ ᱵᱟᱵᱟ, ᱠᱚᱭ ᱛᱚ ᱮᱢᱟᱞᱤᱧ ᱯᱮ᱾ ᱡᱤᱭᱚᱱ ᱨᱮᱱᱟᱜ ᱛᱟᱲᱟᱢ ᱰᱟᱦᱟᱨ ᱛᱤᱱᱟᱹᱜ ᱢᱟᱥᱮ ᱡᱮᱞᱮᱧᱟ, ᱢᱚᱱᱮ ᱢᱚᱱᱮ ᱛᱮ ᱩᱭᱦᱟᱹᱨ ᱞᱮᱠᱷᱟᱱ ᱩᱱᱟᱹᱜ ᱜᱮ ᱛᱚ ᱥᱟᱺᱜᱤᱧᱟ᱾ ᱚ, ᱡᱤᱭᱚᱱ ᱨᱮᱱᱟᱜ ᱛᱟᱲᱟᱢ ᱰᱟᱦᱟᱨ ᱛᱤᱱᱟᱹᱜ ᱢᱟᱥᱮ ᱡᱮᱞᱮᱧᱟ, ᱢᱚᱱᱮ ᱢᱚᱱᱮ ᱛᱮ ᱩᱭᱦᱟᱹᱨ ᱞᱮᱠᱷᱟᱱ ᱩᱱᱟᱹᱜ ᱜᱮ ᱛᱚ ᱥᱟᱺᱜᱤᱧᱟ᱾ ᱥᱟᱱᱟᱢ ᱠᱟᱛᱷᱟ ᱩᱭᱦᱟᱹᱨ ᱠᱟᱛᱮ ᱪᱮᱫ ᱟᱫᱚᱢ ᱪᱤᱠᱟᱹᱭᱟ? ᱵᱟᱹᱭ ᱵᱟᱹᱭ ᱛᱮ ᱛᱟᱲᱟᱢ ᱰᱟᱦᱟᱨ ᱠᱷᱟᱴᱚ ᱪᱟᱞᱟᱣ ᱮᱱ᱾ ᱵᱤᱪᱟᱹᱨ ᱢᱮᱥᱮ ᱪᱟᱸᱫᱚ, ᱟᱢ ᱜᱮ ᱵᱤᱪᱟᱹᱨ ᱢᱮ᱾ ᱵᱤᱪᱟᱹᱨ ᱢᱮᱥᱮ ᱪᱟᱸᱫᱚ, ᱟᱢ ᱜᱮ ᱵᱤᱪᱟᱹᱨ ᱢᱮ᱾ ᱵᱤᱪᱟᱹᱨ ᱢᱮᱥᱮ ᱪᱟᱸᱫᱚ, ᱟᱢᱜᱮ ᱵᱤᱪᱟᱹᱨ ᱢᱮ᱾ ᱵᱤᱪᱟᱹᱨ ᱢᱮᱥᱮ ᱪᱟᱸᱫᱚ, ᱟᱢᱜᱮ ᱵᱤᱪᱟᱹᱨ ᱢᱮ᱾ ᱡᱤᱭᱚᱱ ᱨᱮᱱᱟᱜ ᱛᱟᱲᱟᱢ ᱰᱟᱦᱟᱨ ᱛᱤᱱ ᱢᱟᱥᱮ ᱡᱮᱞᱮᱧᱟ, ᱢᱚᱱᱮ ᱢᱚᱱᱮᱛᱮ ᱩᱭᱦᱟᱹᱨ ᱞᱮᱠᱷᱟᱱ ᱩᱱ ᱜᱮ ᱛᱚ ᱥᱟᱺᱜᱤᱧᱟ᱾ ᱥᱟᱱᱟᱢ ᱠᱟᱛᱷᱟ ᱩᱭᱦᱟᱹᱨ ᱠᱟᱛᱮ ᱪᱮᱫ ᱟᱫᱚᱢ ᱪᱤᱠᱟᱹᱭᱟ? ᱵᱟᱹᱭ ᱵᱟᱹᱭᱛᱮ ᱛᱟᱲᱟᱢ ᱰᱟᱦᱟᱨ ᱠᱷᱟᱴᱚ ᱪᱟᱞᱟᱣᱮᱱ᱾ ᱵᱤᱪᱟᱹᱨ ᱢᱮᱥᱮ ᱪᱟᱸᱫᱚ, ᱟᱢᱜᱮ ᱵᱤᱪᱟᱹᱨ ᱢᱮ᱾ ᱵᱤᱪᱟᱹᱨ ᱢᱮᱥᱮ ᱪᱟᱸᱫᱚ, ᱟᱢᱜᱮ ᱵᱤᱪᱟᱹᱨ ᱢᱮ᱾ ᱵᱤᱪᱟᱹᱨ ᱢᱮᱥᱮ ᱪᱟᱸᱫᱚ, ᱟᱢᱜᱮ ᱵᱤᱪᱟᱹᱨ ᱢᱮ᱾ ᱵᱤᱪᱟᱹᱨ ᱢᱮᱥᱮ ᱪᱟᱸᱫᱚ, ᱟᱢᱜᱮ ᱵᱤᱪᱟᱹᱨ ᱢᱮ, ᱟᱢᱜᱮ ᱵᱤᱪᱟᱹᱨ ᱢᱮ, ᱟᱢᱜᱮ ᱵᱤᱪᱟᱹᱨ ᱢᱮ, ᱟᱢᱜᱮ ᱵᱤᱪᱟᱹᱨ ᱢᱮ᱾ ᱟᱫᱚ ᱵᱟᱹᱧ ᱵᱟᱧᱪᱟᱜ ᱡᱟᱹᱱᱤᱡ ᱜᱚ᱾ ᱦᱮᱸ, ᱩᱰᱩᱠ ᱠᱟᱱᱟ, ᱠᱟᱹᱴᱤᱡ ᱛᱟᱺᱜᱤ ᱢᱮ᱾ ᱵᱩᱡᱷᱟᱹᱣᱟ᱾ ᱮ ᱫᱚ ᱵᱮᱥ ᱜᱮ᱾ ᱦᱚᱸ, ᱦᱚᱸ, ᱵᱟᱥᱤᱧ ᱧᱟᱢ ᱞᱮᱠᱷᱟᱱ ᱜᱮ ᱤᱧ ᱪᱟᱞᱟᱜ ᱠᱟᱹᱱᱟᱹᱧ᱾ ᱯᱮᱲᱟ ᱵᱟᱹᱵᱩ, ᱵᱮᱥ ᱛᱮ ᱠᱟᱹᱴᱤᱡ ᱠᱚᱭ ᱮᱢᱟᱞᱤᱧ ᱢᱮ᱾ ᱠᱚᱭᱤᱧ ᱮᱢᱟᱵᱤᱱᱟ, ᱢᱮᱱᱠᱷᱟᱱ ᱟᱵᱮᱱ ᱫᱚ ᱱᱚᱝᱠᱟ ᱵᱟᱡᱟᱨ ᱠᱚᱨᱮ ᱪᱮᱫᱟᱜ ᱵᱮᱱ ᱠᱚᱭ ᱵᱟᱲᱟᱭᱟ? ᱵᱟᱹᱵᱩ, ᱟᱨᱮ ᱤᱧ ᱯᱟᱯᱤ ᱠᱷᱟᱹᱛᱤᱨ ᱛᱮᱜᱮ ᱛᱮᱦᱮᱧ ᱟᱞᱮ ᱱᱚᱝᱠᱟ ᱫᱚᱥᱟ ᱦᱩᱭ ᱠᱟᱱᱟ᱾ ᱟᱢ ᱯᱟᱯᱤ ᱠᱷᱟᱹᱛᱤᱨ? ᱵᱟᱹᱧ ᱵᱩᱡᱷᱟᱹᱣ ᱫᱟᱲᱮᱭᱟᱫᱟ᱾ ᱤᱧ ᱡᱮ ᱢᱤᱫᱴᱮᱱ ᱦᱚᱯᱚᱱ ᱮᱨᱟᱭ ᱛᱟᱦᱮᱸ ᱠᱟᱱ ᱛᱤᱧᱟᱹ, ᱚᱱᱟ ᱪᱤᱠᱤ ᱥᱠᱩᱞ ᱨᱮᱭ ᱯᱟᱲᱦᱟᱜ ᱠᱟᱱ ᱛᱟᱦᱮᱸ ᱠᱟᱱᱟ᱾ ᱴᱟᱠᱟ ᱢᱤᱫᱴᱮᱱ ᱵᱟᱹᱧ ᱮᱢ ᱫᱟᱲᱮᱭᱟᱫᱮ ᱠᱷᱟᱹᱛᱤᱨ ᱤᱧ ᱱᱚᱣᱟ ᱚᱲᱟᱜ ᱠᱷᱚᱱᱮ ᱫᱟᱹᱲ ᱵᱟᱹᱜᱤᱭᱟᱫ ᱞᱤᱧᱟ᱾ ᱟᱨ ᱟᱹᱞᱤᱧᱟᱜ ᱚᱱᱟ ᱚᱲᱟᱜ ᱫᱚ ᱩᱱᱤ ᱡᱤᱛᱨᱮ ᱫᱟᱫᱟ, ᱩᱱᱤ ᱞᱟᱹᱭ ᱠᱮᱫ 50,000 ᱴᱟᱠᱟ ᱫᱷᱟᱨ ᱦᱩᱭ ᱠᱟᱱ ᱛᱟᱹᱞᱤᱧᱟ᱾ ᱛᱩᱫᱩᱢᱟᱹᱞ ᱢᱤᱞᱟᱹᱣ ᱠᱟᱛᱮ ᱚᱱᱟ ᱴᱟᱠᱟ ᱵᱟᱹᱞᱤᱧ ᱨᱩᱣᱟᱹᱲ ᱫᱟᱲᱮᱭᱟᱜ ᱠᱟᱛᱮ ᱚᱱᱟ ᱚᱲᱟᱜ ᱠᱷᱚᱱᱟᱜ ᱞᱟᱜᱟ ᱩᱰᱩᱠ ᱟᱠᱟᱫ ᱞᱤᱧᱟ᱾ ᱚᱲᱟᱜ ᱠᱷᱚᱱᱟᱜ ᱞᱟᱜᱟ ᱩᱰᱩᱠ ᱠᱟᱜ ᱵᱮᱱᱟ? ᱦᱳᱭ, ᱵᱮᱴᱟ ᱵᱟᱹᱵᱩ᱾ ᱟᱪᱪᱷᱟ, ᱚᱲᱟᱜ ᱠᱷᱚᱱᱟᱜ ᱞᱟᱜᱟ ᱩᱰᱩᱠ, ᱛᱟᱦᱞᱮ ᱟᱵᱮᱱᱟᱜ ᱚᱲᱟᱜ ᱫᱚ ᱚᱠᱟᱨᱮ? ᱵᱮᱴᱟ ᱵᱟᱹᱵᱩ, ᱟᱹᱞᱤᱧᱟᱜ ᱚᱲᱟᱜ ᱫᱚ ᱱᱚᱣᱟ ᱟᱲᱮ ᱯᱟᱥᱮ ᱵᱟᱥ ᱢᱚᱛᱟ ᱨᱮ᱾ ᱟᱨ ᱢᱟᱲᱟᱝ ᱫᱚ ᱛᱟᱦᱮᱸ ᱠᱟᱱᱟ ᱯᱟᱲᱤ ᱠᱚᱪᱟ ᱟᱛᱳ ᱨᱮ᱾ ᱯᱟᱲᱤ ᱠᱚᱪᱟ ᱟᱛᱳ ᱨᱮ? ᱦᱳᱭ ᱵᱟᱹᱵᱩ᱾ ᱛᱟᱦᱞᱮ ᱠᱤ ᱟᱵᱮᱱ ᱜᱮ ᱩᱱᱤ ᱱᱮᱥ ᱱᱚᱣᱟ 2026 ᱨᱮ ᱢᱟᱫᱽᱫᱷᱚᱢᱤᱠ ᱨᱮ ᱴᱚᱯᱟᱨ ᱟᱠᱟᱱ ᱩᱱᱤ ᱯᱟᱹᱨᱥᱤ ᱴᱩᱰᱩ ᱨᱮᱱ ᱟᱵᱮᱱ ᱜᱮ ᱡᱟᱱᱟᱢ ᱟᱭᱳ ᱵᱟᱵᱟ ᱫᱚ? ᱦᱳᱭ ᱵᱟᱹᱵᱩ, ᱟᱹᱞᱤᱧ ᱫᱚ ᱩᱱᱤ ᱯᱟᱹᱨᱥᱤ ᱴᱩᱰᱩ ᱨᱮᱱ ᱡᱟᱱᱟᱢ ᱟᱭᱳ ᱵᱟᱵᱟ ᱠᱟᱱᱟᱞᱤᱧ᱾ ᱮᱱᱠᱷᱟᱱ ᱟᱵᱮᱱ ᱱᱚᱝᱠᱟ, ᱟᱨᱮ ᱟᱵᱮᱱ ᱵᱟᱵᱮᱱ ᱵᱟᱲᱟᱭᱟ, ᱟᱵᱮᱱ ᱯᱟᱹᱨᱥᱤ ᱩᱱᱤᱭᱟᱜ ᱛᱮᱦᱮᱧ ᱛᱤᱱᱟᱹᱜ ᱧᱩᱛᱩᱢ, ᱵᱟᱲᱟᱭ ᱵᱮᱱ, ᱯᱟᱹᱨᱥᱤ ᱛᱮᱦᱮᱧ ᱜᱚᱴᱟ ᱫᱤᱥᱚᱢ ᱦᱚᱲ ᱠᱚ ᱧᱩᱢ ᱦᱟᱞᱟᱝ ᱠᱟᱱᱟ᱾ ᱜᱚᱴᱟ ᱱᱚᱣᱟ ᱯᱚᱥᱪᱤᱢ ᱵᱚᱝᱜᱚ ᱨᱮ ᱛᱮᱦᱮᱧ ᱩᱱᱤ ᱯᱚᱱᱚᱛ ᱴᱚᱯᱟᱨ ᱥᱴᱩᱰᱮᱱᱴ ᱮ ᱦᱩᱭ ᱟᱠᱟᱱᱟ᱾ ᱦᱮᱸ? ᱯᱚᱱᱚᱛ ᱴᱚᱯᱟᱨ ᱥᱴᱩᱰᱮᱱᱴ ᱦᱩᱭ ᱟᱠᱟᱱᱟ? ᱮ ᱜᱚ, ᱟᱸᱡᱚᱢᱮᱭᱟᱢ? ᱟᱨᱮ, ᱯᱟᱹᱨᱥᱤ ᱵᱤᱴᱤ ᱛᱤᱱᱟᱹᱜ ᱧᱩᱛᱩᱢ ᱮ ᱦᱟᱹᱨ ᱟᱠᱟᱫᱟ ᱢᱟᱥᱮ᱾ ᱛᱤᱱᱟᱹᱜ ᱧᱩᱛᱩᱢ ᱟᱠᱟᱫᱟ᱾ ᱯᱮᱲᱟ ᱵᱟᱹᱵᱩ, ᱟᱢ ᱥᱟᱹᱨᱤᱢ ᱞᱟᱹᱭᱮᱫ ᱠᱟᱱᱟ? ᱦᱳᱭ, ᱥᱟᱹᱨᱤᱧ ᱞᱟᱹᱭᱮᱫ ᱠᱟᱱᱟ᱾ ᱱᱮᱥ ᱱᱚᱣᱟ ᱳᱭᱮᱥᱴ ᱵᱮᱝᱜᱚᱞ ᱠᱷᱚᱱ ᱥᱟᱱᱛᱟᱞᱤ ᱢᱤᱰᱤᱭᱟᱢ ᱛᱮ ᱡᱟᱦᱟᱸ ᱛᱤᱱᱟᱹᱜ ᱢᱟᱫᱽᱫᱷᱚᱢᱤᱠ ᱵᱤᱱᱤᱰ ᱠᱚ ᱮᱢ ᱞᱮᱜᱼᱟ, ᱩᱱᱠᱩ ᱢᱩᱫᱽᱨᱮ ᱟᱵᱚ ᱱᱚᱣᱟ ᱯᱩᱨᱩᱞᱤᱭᱟᱹ ᱡᱮᱞᱟ ᱨᱮᱱᱟᱜ ᱞᱳᱦᱟᱨ ᱥᱠᱩᱞ ᱠᱷᱚᱱ ᱡᱟᱦᱟᱸᱭ ᱯᱟᱹᱨᱥᱤ ᱴᱩᱰᱩ ᱟᱵᱮᱱᱤᱡ ᱢᱟᱹᱭ ᱩᱱᱤ ᱢᱟᱫᱽᱫᱷᱚᱢᱤᱠ ᱮ ᱮᱢ ᱞᱮᱜᱼᱟ, ᱚᱱᱟ 700 ᱢᱩᱫᱽᱨᱮ 611 ᱱᱚᱢᱵᱚᱨ ᱧᱟᱢ ᱠᱟᱛᱮ ᱟᱵᱮᱱ ᱩᱱᱤ ᱯᱟᱹᱨᱥᱤ ᱴᱩᱰᱩ ᱫᱚ ᱱᱮᱥ ᱱᱚᱣᱟ ᱳᱭᱮᱥᱴ ᱵᱮᱝᱜᱚᱞ ᱨᱮ ᱥᱟᱱᱛᱟᱞᱤ ᱢᱤᱰᱤᱭᱟᱢ ᱛᱮ ᱯᱚᱱᱚᱛ ᱴᱚᱯᱟᱨ ᱠᱟᱱᱟᱭ᱾ ᱢᱮᱱᱠᱷᱟᱱ ᱯᱚᱱᱚᱛ ᱴᱚᱯᱟᱨ ᱥᱴᱩᱰᱮᱱᱴ ᱨᱮᱱ ᱡᱟᱱᱟᱢ ᱟᱭᱳ ᱵᱟᱵᱟ ᱱᱚᱝᱠᱟ ᱰᱟᱦᱟᱨ ᱫᱷᱩᱨᱤ ᱠᱤᱱ ᱠᱚᱭ ᱵᱟᱲᱟᱭᱟ, ᱱᱚᱣᱟ ᱫᱚ ᱤᱧ ᱫᱚ ᱵᱟᱹᱧ ᱧᱮᱞ ᱥᱟᱦᱟᱣ ᱠᱮᱭᱟ᱾ ᱪᱚᱞᱚ, ᱟᱵᱮᱱ ᱫᱚ ᱤᱧ ᱥᱟᱶᱛᱮ ᱤᱫᱤ ᱵᱮᱱᱟ᱾ ᱪᱚᱞᱚ, ᱤᱧ ᱥᱟᱶᱛᱮ ᱤᱫᱤ ᱵᱮᱱᱟ᱾ ᱦᱳᱭ, ᱦᱳᱭ, ᱪᱚᱞᱚ, ᱪᱚᱞᱚ᱾ ᱟᱨᱮ, ᱮ ᱵᱟᱵᱟ, ᱟᱨᱮ, ᱟᱢᱟᱜ ᱦᱚᱲᱢᱚ ᱢᱟ ᱥᱮᱸᱜᱮᱞ ᱞᱮᱠᱟ ᱞᱚᱞᱚ ᱠᱟᱱᱟ᱾ ᱵᱟᱝᱟ᱾ ᱟᱨᱮ, ᱢᱟᱭᱟᱝ, ᱟᱨ ᱪᱮᱫ ᱪᱤᱠᱟᱹᱣ ᱠᱟᱱᱟ? ᱵᱟᱝ, ᱢᱟᱲᱟᱝ ᱛᱮ ᱟᱢ ᱰᱟᱠᱛᱟᱨ ᱴᱷᱮᱱ ᱤᱫᱤ ᱢᱮᱭᱟ᱾ ᱤᱱᱟᱹ ᱛᱟᱭᱚᱢ ᱫᱚ ᱯᱟᱹᱨᱥᱤ ᱵᱤᱴᱤ ᱴᱷᱮᱱ ᱤᱫᱤ ᱢᱮᱭᱟ᱾ ᱪᱚᱞᱚ, ᱪᱚᱞᱚ, ᱢᱟᱲᱟᱝ ᱰᱟᱠᱛᱟᱨ ᱴᱷᱮᱱ ᱤᱫᱤ ᱢᱮᱭᱟ᱾ ᱚ, ᱪᱚᱞᱚ, ᱪᱚᱞᱚ, ᱪᱚᱞᱚ᱾ ᱯᱟᱹᱨᱥᱤ ᱵᱤᱴᱤ ᱟᱭᱢᱟ ᱫᱤᱱ ᱠᱷᱚᱱ ᱵᱟᱹᱞᱤᱧ ᱧᱮᱞ ᱠᱟᱫᱮᱭᱟ᱾ ᱦᱚᱸ, ᱟᱹᱰᱤ ᱧᱮᱞ ᱥᱟᱱᱟ ᱠᱟᱱᱟ᱾ ᱦᱚᱸ, ᱦᱳᱭ, ᱤᱫᱤ ᱢᱮᱭᱟ᱾ ᱢᱟᱲᱟᱝ ᱛᱮ ᱰᱟᱠᱛᱟᱨ ᱴᱷᱮᱱ ᱤᱫᱤ ᱢᱮᱭᱟ, ᱤᱱᱟᱹ ᱛᱟᱭᱚᱢ ᱯᱟᱹᱨᱥᱤ ᱵᱤᱴᱤ ᱴᱷᱮᱱ ᱤᱫᱤ ᱢᱮᱭᱟ᱾ ᱟᱸᱡᱚᱢ ᱠᱮᱫᱟᱢ? ᱯᱟᱹᱨᱥᱤ ᱵᱤᱴᱤ ᱴᱷᱮᱱ ᱤᱫᱤ ᱞᱮᱠᱟ᱾ ᱪᱚᱞᱚ, ᱪᱚᱞᱚ, ᱪᱚᱞᱚ᱾ ᱦᱳᱭ, ᱪᱚᱞᱚ᱾ ᱠᱤᱱᱟ, ᱢᱮᱱᱠᱷᱟᱱ ᱚᱱᱟ ᱫᱚ ᱵᱟᱹᱧ ᱵᱟᱲᱟᱭᱟ᱾ ᱚᱠᱟᱨᱮᱢ ᱧᱟᱢ ᱠᱤᱱᱟ, ᱵᱟᱹᱱᱩᱜ ᱠᱤᱱᱟ, ᱤᱧ ᱫᱚ ᱚᱱᱟ ᱫᱚ ᱵᱟᱹᱧ ᱵᱟᱲᱟᱭᱟ᱾ ᱢᱮᱛᱟᱢ ᱠᱟᱹᱱᱟᱹᱧ᱾ ᱟᱢ ᱫᱚ ᱤᱧ ᱨᱮᱱ ᱟᱭᱳ ᱵᱟᱵᱟ ᱴᱟᱠᱟ ᱠᱷᱟᱹᱛᱤᱨ ᱜᱮᱥᱮ ᱞᱟᱜᱟ ᱩᱰᱩᱝ ᱠᱟᱜ ᱠᱤᱱᱟᱢ᱾ ᱚᱱᱟᱛᱮ ᱱᱤᱛᱚᱜ ᱴᱟᱠᱟᱧ ᱮᱢᱟ ᱢᱮᱭᱟ ᱟᱨ ᱤᱧ ᱨᱮᱱ ᱟᱭᱳ ᱵᱟᱵᱟ ᱧᱟᱢ ᱨᱩᱣᱟᱹᱲ ᱠᱟᱠᱤᱱ ᱢᱮ᱾ ᱢᱮᱛᱟᱢ ᱠᱟᱹᱱᱟᱹᱧ ᱛᱚ, ᱚᱠᱟᱨᱮᱧ ᱧᱟᱢ ᱠᱤᱱᱟ ᱥᱮ ᱵᱟᱹᱧ ᱧᱟᱢ ᱠᱤᱱᱟ? ᱚᱠᱚᱭ ᱯᱟᱸᱡᱟ ᱠᱤᱱᱟ? ᱚᱸᱰᱮ ᱫᱚ ᱛᱤᱦᱤᱧ ᱫᱚ ᱪᱟᱞᱟᱣ ᱛᱟᱢᱮ ᱫᱚ᱾ ᱚᱸᱰᱮ ᱫᱚ ᱜᱟᱯᱟᱢ ᱦᱤᱡᱩᱜᱼᱟ᱾ ᱦᱳᱭ, ᱴᱟᱠᱟ ᱠᱷᱟᱹᱛᱤᱨ ᱛᱮᱜᱮ ᱛᱚ ᱤᱧ ᱟᱭᱳ ᱵᱟᱵᱟᱢ ᱞᱟᱜᱟ ᱩᱰᱩᱝ ᱠᱟᱜ ᱠᱤᱱᱟ᱾ ᱤᱧ ᱫᱚ ᱵᱟᱹᱧ ᱵᱟᱲᱟᱭᱟ, ᱛᱤᱦᱤᱧ ᱴᱟᱠᱟᱧ ᱨᱩᱣᱟᱹᱲ ᱠᱟᱜ ᱛᱟᱢᱟ, ᱢᱟᱱᱮ ᱤᱧ ᱨᱮᱱ ᱟᱭᱳ ᱵᱟᱵᱟ ᱧᱟᱢ ᱨᱩᱣᱟᱹᱲᱤᱧ ᱦᱩᱭᱩᱜ ᱛᱟᱢᱟ᱾ ᱢᱮᱛᱟᱢ ᱠᱟᱹᱱᱟᱹᱧ, ᱠᱟᱛᱷᱟ ᱟᱸᱡᱚᱢ ᱛᱤᱧ ᱢᱮᱥᱮ᱾ ᱛᱤᱦᱤᱧ ᱫᱚ ᱨᱩᱣᱟᱹᱲ ᱪᱟᱞᱟᱜ ᱢᱮ ᱫᱚ᱾ ᱜᱟᱯᱟᱢ ᱦᱤᱡᱩᱜᱼᱟ᱾ ᱟᱢ ᱜᱚ ᱵᱟᱵᱟ ᱚᱠᱟᱨᱮ ᱢᱮᱱᱟᱜ ᱠᱤᱱᱟ? ᱤᱧ ᱫᱚ ᱚᱦᱚᱧ ᱯᱟᱱᱛᱮ ᱫᱟᱲᱮᱭᱟᱠᱤᱱᱟ᱾ ᱛᱟᱨ ᱢᱟᱱᱮ ᱟᱢ ᱫᱚ ᱵᱟᱢ ᱧᱟᱢ ᱠᱤᱱᱟ? ᱵᱟᱝ᱾ ᱴᱷᱤᱠ ᱜᱮᱭᱟ, ᱧᱮᱞ ᱢᱮ ᱱᱤᱭᱟᱹ ᱯᱚᱨ ᱤᱧ ᱪᱮᱫ ᱤᱧ ᱪᱤᱠᱟᱹᱭᱮᱫᱟ᱾ ᱮᱭ ᱯᱟᱹᱨᱥᱤ, ᱮᱭ ᱯᱟᱹᱨᱥᱤ, ᱯᱟᱹᱨᱥᱤ᱾ ᱪᱟᱞᱟᱣᱮᱱᱟᱭ᱾ ᱳᱦᱳ, ᱱᱩᱱᱟᱹᱜ ᱜᱟᱱ ᱯᱮᱲᱟ ᱥᱟᱢᱟᱝ ᱨᱮ ᱢᱟᱱ ᱥᱚᱱᱢᱟᱱ ᱡᱚᱛᱚ ᱪᱟᱵᱟᱭᱟ᱾ ᱵᱟᱝ, ᱵᱟᱝ, ᱤᱧ ᱦᱚᱸ ᱠᱟᱹᱴᱤᱡ ᱚᱲᱟᱜ ᱥᱮᱫ ᱜᱤᱧ ᱵᱚᱞᱚ ᱞᱮᱱ ᱜᱮ᱾ ᱯᱟᱹᱨᱥᱤ, ᱱᱚᱣᱟ ᱫᱚ ᱪᱮᱫ ᱦᱩᱭᱩᱜ ᱠᱟᱱᱟ? ᱟᱨ ᱚᱸᱰᱮ ᱠᱷᱚᱱ ᱪᱮᱫᱟᱜ ᱮᱢ ᱚᱰᱚᱠ ᱠᱤᱫᱤᱧᱟ? ᱵᱟᱹᱧ ᱵᱩᱡᱽ ᱫᱟᱲᱮᱭᱟᱜ ᱠᱟᱱᱟ, ᱱᱚᱣᱟ ᱫᱚ ᱪᱮᱫ ᱦᱩᱭᱩᱜ ᱠᱟᱱᱟ? ᱪᱮᱫ ᱦᱩᱭᱩᱜ ᱠᱟᱱᱟ? ᱟᱨᱮ, ᱪᱮᱠᱟ ᱛᱚ ᱵᱟᱢ ᱧᱮᱧᱮᱞ ᱠᱟᱱ ᱛᱮ ᱥᱮ ᱪᱮᱫ? ᱵᱟᱸᱫᱟ ᱦᱚᱯᱚᱱ ᱦᱩᱭᱩᱜ ᱠᱟᱱᱟ᱾ ᱪᱮᱫ? ᱵᱟᱸᱫᱟ ᱦᱚᱯᱚᱱ? ᱚᱱᱟ ᱢᱟ ᱪᱷᱟᱢᱰᱟ ᱞᱟᱛᱟᱨ ᱢᱟᱰᱣᱟ ᱥᱟᱢᱟᱝ ᱵᱮᱲᱟ ᱨᱟᱠᱟᱵ ᱥᱮᱫ ᱥᱟᱢᱟᱝ ᱠᱟᱛᱮ ᱦᱩᱭᱩᱜᱼᱟ᱾ ᱢᱮᱱᱠᱷᱟᱱ ᱱᱚᱣᱟ ᱥᱤᱝᱦᱟᱥᱚᱱ ᱨᱮ ᱫᱩᱲᱩᱵ ᱠᱟᱛᱮ ᱵᱟᱸᱫᱟ ᱦᱚᱯᱚᱱᱮᱢ ᱠᱚᱨᱟᱣ ᱮᱫᱟ? ᱳᱦᱳ ᱯᱟᱹᱨᱥᱤ, ᱟᱯᱮ ᱦᱟᱛᱟᱝ ᱫᱚ ᱞᱟᱦᱟ ᱛᱮᱱ ᱠᱚ ᱦᱚᱲ ᱞᱮᱠᱟ ᱜᱮ᱾ ᱟᱨᱮ, ᱱᱤᱛᱚᱜ ᱫᱚ ᱢᱚᱰᱟᱨᱱ ᱡᱩᱜᱽ᱾ ᱟᱨᱮ, ᱢᱚᱰᱟᱨᱱ ᱡᱩᱜᱽ ᱨᱮᱫᱚ ᱱᱟᱦᱟᱜ ᱨᱮᱱ ᱦᱚᱲ ᱥᱟᱶᱛᱮ ᱢᱤᱞᱟᱹᱣ ᱠᱟᱛᱮ ᱛᱟᱦᱮᱱ ᱦᱩᱭᱩᱜᱼᱟ᱾ ᱵᱟᱹᱡᱩᱱ ᱫᱟ, ᱱᱚᱣᱟ ᱫᱚ ᱟᱢ ᱫᱚ ᱵᱟᱹᱲᱤᱡ ᱰᱟᱦᱟᱨ ᱛᱮᱢ ᱪᱟᱞᱟᱜ ᱠᱟᱱᱟ, ᱵᱩᱡᱷᱟᱹᱣ ᱠᱮᱫᱟᱢ ᱥᱮ? ᱯᱟᱹᱨᱥᱤ, ᱟᱢ ᱛᱮᱦᱮᱧ ᱪᱮᱫ ᱵᱟᱹᱲᱤᱡ ᱮᱢ ᱠᱟᱹᱢᱤ ᱠᱮᱫᱟ, ᱚᱱᱟᱢ ᱵᱩᱡᱷᱟᱹᱣ ᱫᱟᱲᱮᱭᱟᱜ ᱠᱟᱱᱟ? ᱟᱨᱮ, ᱛᱮᱦᱮᱧ ᱛᱤᱱᱟᱹᱜ ᱢᱟᱨᱟᱝ ᱢᱟᱨᱟᱝ ᱱᱮᱣᱛᱟ ᱯᱮᱲᱟ ᱠᱚ ᱦᱮᱱᱟᱜ ᱠᱟᱜ ᱠᱚᱣᱟ, ᱟᱨᱮ, ᱩᱱᱠᱩ ᱥᱟᱢᱟᱝ ᱨᱮ ᱤᱧᱮᱢ ᱚᱨ ᱟᱹᱜᱩ ᱠᱤᱫᱤᱧᱟ᱾ ᱤᱧᱟᱹᱜ ᱯᱨᱮᱥᱴᱤᱡᱽ ᱤᱧ ᱡᱚᱛᱚᱢ ᱰᱟᱣᱩᱱ ᱪᱟᱵᱟ ᱜᱚᱫ ᱠᱟᱜ ᱛᱤᱧᱟᱹ᱾ ᱯᱨᱮᱥᱴᱤᱡᱽ ᱫᱚ ᱟᱢ ᱛᱮᱜᱮ ᱰᱟᱣᱩᱱ ᱟᱠᱟᱫ ᱛᱟᱢᱟ, ᱵᱟᱹᱡᱩᱱ ᱫᱟ, ᱵᱩᱡᱷᱟᱹᱣ ᱠᱮᱫᱟᱢ? ᱦᱮᱸ? ᱟᱨ ᱪᱮᱫ ᱤᱧᱮᱢ ᱢᱤᱛᱟᱹᱧ ᱠᱟᱱᱟ ᱵᱟᱹᱲᱤᱡ ᱰᱟᱦᱟᱨ ᱛᱮ? ᱤᱧ ᱡᱟᱦᱟᱸᱧ ᱯᱟᱹᱨᱥᱤ, ᱤᱧ ᱫᱚ ᱞᱚᱜᱚᱱᱤᱧ ᱪᱟᱞᱟᱣ ᱞᱮᱱ ᱜᱮ, ᱟᱨ ᱵᱟᱝᱠᱷᱟᱱ ᱩᱱᱠᱩ ᱱᱮᱣᱛᱟ ᱯᱮᱲᱟ ᱥᱟᱢᱟᱝ ᱨᱮ ᱤᱧᱟᱹᱜ ᱯᱨᱮᱥᱴᱤᱡᱽ ᱛᱤᱧ ᱡᱚᱛᱚ ᱰᱟᱣᱩᱱ ᱪᱟᱵᱟᱜᱼᱟ᱾ ᱵᱟᱝᱟ, ᱪᱟᱞᱟᱜ ᱫᱚ ᱵᱟᱝ ᱦᱩᱭᱩᱜ ᱛᱟᱢᱟ ᱵᱟᱹᱡᱩᱱ ᱫᱟ, ᱵᱩᱡᱷᱟᱹᱣ ᱠᱮᱫᱟᱢ ᱥᱮ? ᱟᱢ ᱵᱟᱵᱟ ᱟᱨ ᱟᱢ ᱜᱮ ᱱᱚᱣᱟ ᱟᱵᱮᱱᱟᱜ ᱯᱨᱮᱥᱴᱤᱡᱽ ᱫᱚᱵᱮᱱ ᱰᱟᱣᱩᱱ ᱟᱠᱟᱫ ᱛᱟᱵᱮᱱᱟ, ᱵᱩᱡᱷᱟᱹᱣ ᱠᱮᱫᱟ ᱵᱮᱱ? ᱟᱹᱞᱤᱧ? ᱟᱹᱞᱤᱧ ᱞᱤᱧ ᱰᱟᱣᱩᱱ ᱟᱠᱟᱫ ᱛᱟᱹᱞᱤᱧᱟ? ᱦᱳᱭ᱾ ᱵᱟᱹᱡᱩᱱ ᱵᱮᱴᱟ, ᱮᱭᱟ ᱱᱩᱭ ᱥᱚᱸᱜᱮ ᱜᱟᱞᱢᱟᱨᱟᱣ ᱵᱚᱫᱱᱟᱢ ᱫᱚ ᱟᱞᱚᱢ ᱦᱟᱛᱟᱣᱟ᱾ ᱚᱱᱟᱛᱮᱧ ᱢᱮᱛᱟᱢ ᱠᱟᱱᱟ ᱯᱟᱹᱨᱥᱤ ᱵᱤᱴᱤ, ᱛᱮᱦᱮᱧ ᱫᱚ ᱨᱩᱣᱟᱹᱲ ᱪᱟᱞᱟᱜ ᱢᱮ ᱫᱩ᱾ ᱩᱱᱟᱹᱜ ᱜᱟᱱ ᱯᱮᱲᱟ ᱥᱟᱢᱟᱝ ᱨᱮ ᱡᱷᱟᱢᱮᱞᱟ ᱫᱚ ᱟᱞᱚᱢ ᱥᱤᱨᱡᱟᱹᱣᱟ ᱥᱮ᱾ ᱪᱮᱫ ᱡᱷᱟᱢᱮᱞᱟ? ᱡᱷᱟᱢᱮᱞᱟ ᱫᱚ ᱟᱵᱮᱱ ᱟᱯᱟᱦᱚᱱ ᱵᱮᱱ ᱥᱤᱨᱡᱟᱹᱣ ᱮᱫᱟ, ᱤᱧ ᱫᱚ ᱵᱟᱝ᱾ ᱢᱮᱛᱟᱢ ᱠᱟᱹᱱᱟᱹᱧ ᱩᱰᱩᱠ ᱪᱟᱞᱟᱜ ᱢᱮ ᱫᱩ ᱛᱮᱦᱮᱧ ᱫᱚ᱾ ᱜᱟᱯᱟᱢ ᱦᱤᱡᱩᱜᱼᱟ, ᱦᱳᱭ ᱥᱮ? ᱫᱩ ᱞᱚᱜᱚᱱ ᱪᱟᱞᱟᱜ ᱢᱮ ᱫᱩ, ᱫᱩ᱾ ᱵᱟᱹᱧ ᱪᱟᱞᱟᱜᱼᱟ᱾ ᱤᱧᱤᱧ ᱢᱮᱱ ᱟᱠᱟᱫ ᱢᱮᱭᱟ ᱥᱮ? ᱤᱧ ᱨᱮᱱ ᱟᱭᱳ ᱵᱟᱵᱟ ᱪᱚᱛ ᱵᱷᱳᱨ ᱵᱟᱢ ᱧᱟᱢ ᱠᱤᱱᱟ, ᱛᱚᱛ ᱵᱷᱳᱨ ᱱᱚᱣᱟ ᱚᱲᱟᱜ ᱨᱮᱜᱮᱧ ᱛᱟᱦᱮᱱᱟ᱾ ᱮ ᱯᱟᱹᱨᱥᱤ ᱵᱤᱴᱤ, ᱠᱟᱛᱷᱟ ᱠᱟᱹᱴᱤᱡ ᱵᱩᱡᱽ ᱢᱮᱥᱮ᱾ ᱳᱦᱳ, ᱱᱩᱱᱟᱹᱜ ᱜᱟᱱ ᱯᱮᱲᱟ ᱥᱟᱢᱟᱝ ᱨᱮ ᱤᱧᱟᱹᱜ ᱢᱟᱱ ᱥᱚᱱᱢᱟᱱ ᱡᱚᱛᱚ ᱦᱟᱢ ᱪᱟᱵᱟᱭᱟ᱾ ᱳᱦᱳ ᱵᱟᱵᱟ, ᱟᱨᱮ ᱪᱮᱫ ᱚᱱᱠᱟ ᱫᱩᱞᱟᱹᱲ ᱛᱮᱫᱚᱢ ᱵᱩᱡᱷᱟᱹᱣᱮ ᱠᱟᱱᱟ? ᱟᱨᱮ ᱰᱷᱟᱠᱞᱟ ᱩᱰᱩᱠ ᱜᱚᱫ ᱠᱟᱭ ᱢᱮ ᱥᱮ ᱟᱵᱚ ᱚᱲᱟᱜ ᱠᱷᱚᱱᱟᱜ᱾ ᱳ ᱵᱮᱴᱟ, ᱵᱟᱢ ᱵᱟᱲᱟᱭᱟ, ᱢᱮᱛᱟᱢ ᱠᱟᱹᱱᱟᱹᱧ, ᱯᱮᱲᱟ ᱥᱟᱢᱟᱝ ᱨᱮ ᱚᱯᱚᱢᱟᱱ ᱫᱚ ᱵᱟᱞᱟᱝ ᱦᱟᱛᱟᱣᱟ᱾ ᱚᱱᱟᱛᱮᱧ ᱢᱮᱛᱟᱜ ᱱᱩᱭ ᱫᱚ ᱛᱮᱦᱮᱧ ᱫᱚ ᱪᱟᱞᱟᱣ ᱦᱟᱛᱟᱲ ᱦᱚᱪᱚᱣᱟ᱾ ᱫᱩ, ᱫᱩ, ᱪᱟᱞᱟᱜ ᱢᱮ ᱫᱩ᱾ ᱳ, ᱟᱨ ᱟᱯᱮ ᱟᱛᱳ ᱨᱮ ᱢᱟᱹᱡᱷᱤ ᱯᱟᱨᱜᱟᱱᱟ ᱠᱚᱫᱚ ᱵᱟᱹᱱᱩᱜ ᱠᱚᱣᱟ? ᱚᱦᱚ ᱵᱤᱴᱤ, ᱱᱤᱭᱟᱹ ᱫᱚ ᱱᱮᱛᱟᱨ ᱱᱟᱦᱟᱜ ᱫᱚ ᱪᱚᱞ ᱟᱠᱟᱱᱟ, ᱪᱚᱞ᱾ ᱚ, ᱪᱚᱞ᱾ ᱴᱷᱤᱠ ᱜᱮᱭᱟ, ᱠᱤᱥᱟᱹᱬ ᱦᱚᱲ ᱦᱚᱛᱮ ᱦᱚᱭᱛᱳ ᱵᱟᱝᱠᱚ ᱢᱮᱱ ᱫᱟᱲᱮᱭᱟᱵᱮᱱ ᱠᱟᱱᱟ᱾ ᱟᱨᱮ, ᱠᱤᱥᱟᱹᱬ ᱦᱚᱲ ᱢᱮᱱᱛᱮ ᱫᱚ ᱵᱟᱝᱟ, ᱟᱹᱞᱤᱧ ᱫᱚᱠᱚ ᱢᱟᱱᱟᱣ ᱞᱤᱧᱟ, ᱢᱟᱱᱟᱣ᱾ ᱦᱮᱸ, ᱪᱮᱫᱟᱜ ᱥᱮ ᱟᱹᱞᱤᱧ ᱫᱚ ᱱᱚᱣᱟ ᱥᱚᱢᱟᱡᱽ ᱨᱮᱱᱟᱜ ᱥᱟᱱᱟᱢ ᱨᱟᱹᱭᱨᱤᱛ ᱞᱤᱧ ᱢᱟᱱᱟᱣ ᱛᱟᱦᱮᱸᱫ᱾ ᱦᱚᱸ᱾ ᱚᱱᱟ ᱠᱷᱟᱹᱛᱤᱨ᱾ ᱪᱮᱫ? ᱥᱚᱢᱟᱡᱽ ᱨᱮᱱᱟᱜ ᱥᱟᱱᱟᱢ ᱨᱟᱹᱭᱨᱤᱛ ᱵᱮᱱ ᱵᱟᱲᱟᱭᱟ? ᱦᱚᱸ, ᱦᱚᱸ᱾ ᱡᱚᱛᱚ ᱞᱤᱧ ᱵᱟᱲᱟᱭᱟ᱾ ᱛᱟᱦᱞᱮ ᱥᱟᱶᱛᱟ ᱨᱮᱱᱟᱜ ᱱᱤᱥᱪᱚᱭ ᱥᱟᱱᱟᱢᱟᱜ ᱜᱮᱵᱮᱱ ᱵᱟᱲᱟᱭ ᱜᱮᱭᱟ? ᱦᱚᱸ, ᱵᱟᱰᱟᱭ ᱞᱤᱧ᱾ ᱮᱱᱠᱷᱟᱱ ᱤᱧᱟᱹᱜ ᱯᱮᱭᱟ ᱠᱩᱠᱞᱤ ᱨᱮᱱᱟᱜ ᱛᱮᱞᱟ ᱤᱢᱟᱹᱧ ᱵᱮᱱ᱾ ᱦᱚᱸ, ᱢᱟ ᱞᱟᱹᱭ ᱢᱮ᱾ ᱢᱟ ᱞᱟᱹᱭ ᱢᱮ, ᱞᱟᱹᱭ ᱢᱮ, ᱞᱟᱹᱭ ᱢᱮ᱾ ᱛᱚᱵᱮ ᱠᱷᱟᱱ ᱜᱮ ᱱᱚᱣᱟ ᱚᱲᱟᱜ ᱠᱷᱚᱱᱤᱧ ᱩᱰᱩᱝ ᱪᱟᱞᱟᱜᱼᱟ᱾ ᱟᱨᱮ ᱵᱟᱵᱟ, ᱞᱟᱹᱭ ᱢᱮ᱾ ᱤᱧᱟᱹᱜ ᱯᱩᱭᱞᱟᱹ ᱠᱩᱠᱞᱤ, ᱵᱟᱯᱞᱟ ᱫᱚ ᱚᱠᱟ ᱠᱷᱚᱱ ᱥᱤᱨᱡᱟᱹᱣ ᱟᱠᱟᱱᱟ? ᱟᱪᱪᱷᱟ, ᱟᱪᱪᱷᱟ᱾ ᱤᱧᱟᱹᱜ ᱫᱚᱥᱟᱨ ᱠᱩᱠᱞᱤ, ᱢᱮᱲᱦᱮᱫ ᱥᱟᱠᱟᱢ ᱨᱮ ᱯᱮᱭᱟ ᱜᱟᱨ ᱫᱚ ᱪᱮᱫᱟᱜ ᱛᱟᱦᱮᱱᱟ? ᱟᱨ ᱤᱧᱟᱹᱜ ᱛᱮᱥᱟᱨ ᱠᱩᱠᱞᱤ, ᱥᱤᱸᱫᱩᱨ ᱥᱟᱹᱲᱤ ᱨᱮ ᱫᱟᱥᱤ ᱫᱚ ᱪᱮᱫᱟᱜ ᱛᱟᱦᱮᱱᱟ? ᱦᱟᱦᱟᱲᱟ, ᱟᱹᱰᱤ ᱦᱟᱦᱟᱲᱟ᱾ ᱯᱟᱹᱨᱥᱤ ᱢᱟᱹᱭ, ᱟᱢᱟᱜ ᱢᱚᱪᱟ ᱠᱷᱚᱱ ᱱᱚᱝᱠᱟᱱ ᱠᱩᱠᱞᱤ ᱟᱸᱡᱚᱢ ᱠᱟᱛᱮ ᱤᱧ ᱫᱚ ᱟᱹᱰᱤ ᱦᱟᱦᱟᱲᱟᱧ ᱵᱩᱡᱷᱟᱹᱣ ᱠᱮᱜᱼᱟ᱾ ᱟᱢ ᱫᱚ ᱚᱠᱚᱭ? ᱤᱧ? ᱟᱨᱮ, ᱤᱧ ᱫᱚ ᱱᱚᱣᱟ ᱯᱷᱩᱨᱜᱟᱹᱞ ᱫᱤᱥᱚᱢ ᱨᱮᱱ ᱢᱤᱫ ᱱᱟᱪᱟᱨ ᱢᱟᱹᱱᱢᱤ᱾ ᱦᱚᱲ ᱠᱚ ᱢᱤᱛᱟᱹᱧᱟ ᱥᱩᱥᱟᱹᱨᱤᱭᱟᱹ ᱥᱚᱱᱚᱛ ᱥᱚᱨᱮᱱ᱾ ᱥᱩᱥᱟᱹᱨᱤᱭᱟᱹ ᱜᱚᱢᱠᱮ, ᱢᱟ ᱛᱟᱦᱞᱮ ᱤᱧᱟᱹᱜ ᱜᱚᱰ ᱡᱚᱦᱟᱨ ᱟᱛᱟᱝ ᱛᱤᱧ ᱢᱮ᱾ ᱥᱩᱥᱟᱹᱨᱤᱭᱟᱹᱢ ᱦᱩᱭᱩᱜ ᱟᱨ ᱡᱟᱦᱟᱱᱟᱜ ᱦᱩᱭᱩᱜ, ᱢᱮᱱᱠᱷᱟᱱ ᱤᱧᱟᱹᱜ ᱚᱲᱟᱜ ᱪᱮᱫ ᱠᱷᱟᱹᱛᱤᱨ ᱮᱢ ᱦᱮᱡ ᱟᱠᱟᱱᱟ? ᱠᱤᱥᱟᱹᱬ ᱜᱚᱢᱠᱮ, ᱤᱧ ᱫᱚ ᱟᱢ ᱥᱟᱶ ᱛᱮᱫᱚ ᱨᱚᱯᱚᱲ ᱞᱟᱹᱜᱤᱫ ᱦᱚᱸ ᱵᱟᱹᱧ ᱦᱮᱡ ᱟᱠᱟᱱᱟ᱾ ᱤᱧ ᱫᱚ ᱱᱩᱭ ᱯᱟᱹᱨᱥᱤ ᱢᱟᱹᱭ ᱤᱫᱤᱧ ᱦᱮᱡ ᱟᱠᱟᱱᱟ᱾ ᱱᱩᱭ ᱫᱚ ᱱᱮᱥ 2026 ᱨᱮ ᱱᱚᱣᱟ ᱳᱭᱮᱥᱴ ᱵᱮᱝᱜᱚᱞ ᱨᱮ ᱥᱟᱱᱛᱟᱞᱤ ᱢᱤᱰᱤᱭᱟᱢ ᱨᱮᱱ ᱯᱳᱭᱞᱳ ᱴᱷᱟᱶ ᱮ ᱦᱟᱢᱮᱴ ᱟᱠᱟᱫᱼᱟ᱾ ᱪᱮᱫ? ᱱᱩᱭ ᱯᱚᱱᱚᱛ ᱴᱚᱯᱟᱨ ᱯᱟᱹᱨᱥᱤ? ᱦᱳᱭ, ᱯᱚᱱᱚᱛ ᱴᱚᱯᱟᱨ᱾ ᱵᱟᱹᱡᱩᱱ ᱵᱟᱹᱵᱩ, ᱱᱩᱭ ᱯᱟᱹᱨᱥᱤ ᱫᱚ ᱯᱚᱱᱚᱛ ᱴᱚᱯᱟᱨ᱾ ᱡᱟᱦᱟᱸ ᱯᱮᱭᱟ ᱠᱩᱠᱞᱤ ᱫᱚᱦᱚ ᱠᱮᱜᱼᱟ, ᱟᱢ ᱢᱟ ᱚᱱᱟ ᱤᱝᱞᱤᱥ ᱢᱤᱰᱤᱭᱟᱢ ᱛᱮᱢ ᱯᱟᱲᱦᱟᱣ ᱟᱠᱟᱫᱼᱟ, ᱢᱮᱱᱠᱷᱟᱱ ᱛᱮᱦᱮᱧ ᱡᱟᱦᱟᱸ ᱱᱚᱣᱟ ᱠᱩᱠᱞᱤ ᱫᱚᱦᱚ ᱠᱮᱜᱼᱟ, ᱢᱟᱥᱮ ᱚᱱᱟ ᱠᱩᱠᱞᱤ ᱨᱮᱱᱟᱜ ᱛᱮᱞᱟ ᱮᱢᱟᱭ ᱢᱮ᱾ ᱮ ᱵᱟᱵᱟ, ᱢᱟᱥᱮ ᱯᱟᱹᱨᱥᱤ ᱚᱠᱟ ᱠᱩᱠᱞᱤ ᱫᱚᱦᱚ ᱠᱮᱜᱼᱟ, ᱚᱱᱟ ᱞᱟᱹᱭ ᱜᱚᱫ ᱢᱮᱥᱮ ᱢᱟᱥᱮ᱾ ᱮ ᱵᱮᱴᱟ, ᱢᱟᱥᱮ ᱟᱢ ᱜᱮ ᱱᱤᱭᱟᱹ ᱩᱛᱛᱚᱨ ᱫᱚᱢ ᱜᱚᱫ ᱠᱟᱜ᱾ ᱦᱮᱸᱫᱟ ᱵᱮᱴᱟ, ᱤᱝᱞᱤᱥ ᱢᱤᱰᱤᱭᱟᱢ ᱛᱮᱧ ᱯᱟᱲᱦᱟᱣ ᱦᱚᱪᱚ ᱟᱠᱟᱫ ᱢᱮᱭᱟ᱾ ᱳᱦᱳ, ᱤᱧ ᱜᱮ ᱟᱨᱮᱢ ᱡᱷᱟᱢᱮᱞᱟᱹᱧ ᱠᱟᱱᱟ᱾ ᱤᱧᱤᱧ ᱵᱩᱡᱷᱟᱹᱣ ᱫᱟᱲᱮᱭᱟᱜ ᱠᱟᱱᱟ᱾ ᱳᱦᱳ᱾ ᱟᱵᱮᱱ ᱫᱚ ᱱᱚᱣᱟ ᱠᱩᱠᱞᱤ ᱨᱮᱱᱟᱜ ᱛᱮᱞᱟ ᱫᱚ ᱵᱟᱵᱮᱱ ᱮᱢ ᱫᱟᱲᱮᱭᱟᱜᱼᱟ᱾ ᱚᱱᱟᱛᱮ ᱱᱚᱣᱟ ᱠᱩᱠᱞᱤ ᱨᱮᱱᱟᱜ ᱛᱮᱞᱟ ᱫᱚ ᱤᱧᱤᱧ ᱞᱟᱹᱭ ᱟᱵᱮᱱ ᱠᱟᱱᱟ᱾ ᱱᱩᱭ ᱯᱟᱹᱨᱥᱤ ᱡᱟᱦᱟᱸ ᱠᱩᱠᱞᱤ ᱫᱚᱦᱚ ᱠᱮᱜᱼᱟ ᱡᱮ ᱟᱵᱚ ᱱᱚᱣᱟ ᱥᱟᱶᱛᱟ ᱨᱮ ᱵᱟᱯᱞᱟ ᱫᱚ ᱚᱠᱟ ᱞᱮᱠᱟᱛᱮ ᱥᱤᱨᱡᱚᱱ ᱮᱱᱟ, ᱱᱚᱣᱟ ᱫᱚ ᱟᱹᱰᱤ ᱱᱟᱜᱟᱢ ᱨᱮᱱᱟᱜ ᱠᱟᱛᱷᱟ ᱠᱟᱱᱟ᱾ ᱱᱚᱣᱟ ᱫᱷᱩᱲᱤ ᱫᱷᱟᱹᱨᱛᱤ ᱡᱚᱠᱷᱚᱱ ᱴᱷᱟᱹᱠᱩᱨᱮ ᱥᱤᱨᱡᱚᱱ ᱠᱮᱜᱼᱟ, ᱩᱱ ᱚᱠᱛᱚ ᱱᱚᱣᱟ ᱫᱷᱟᱹᱨᱛᱤ ᱯᱩᱨᱤ ᱨᱮ ᱴᱷᱟᱹᱠᱩᱨ ᱢᱟᱹᱱᱢᱤ ᱦᱚᱸᱭ ᱥᱤᱨᱡᱚᱱ ᱠᱮᱫ ᱵᱚᱱᱟ᱾ ᱢᱟᱹᱱᱢᱤ ᱥᱤᱨᱡᱚᱱ ᱛᱟᱭᱚᱢ ᱢᱟᱹᱱᱢᱤ ᱠᱚ ᱠᱩᱥᱤ ᱨᱟᱹᱥᱠᱟᱹ ᱛᱮ ᱵᱩᱜᱤ ᱵᱟᱹᱲᱤᱡ ᱥᱟᱱᱟᱢ ᱠᱚ ᱠᱟᱹᱢᱤᱭᱟ᱾ ᱠᱤᱪᱷᱩ ᱜᱟᱱ ᱢᱟᱹᱱᱢᱤ ᱱᱚᱝᱠᱟ ᱵᱟᱹᱲᱤᱡ ᱠᱚ ᱠᱟᱹᱢᱤ ᱠᱮᱜᱼᱟ, ᱩᱱᱠᱩ ᱢᱟᱹᱱᱢᱤᱭᱟᱜ ᱵᱟᱹᱲᱤᱡ ᱠᱟᱹᱢᱤ ᱧᱮᱞᱛᱮ ᱴᱷᱟᱹᱠᱩᱨ ᱫᱚ ᱟᱹᱰᱤ ᱜᱟᱱᱮ ᱮᱫᱽᱨᱮᱭᱮᱱᱟ᱾ ᱩᱱ ᱫᱚ ᱩᱱᱤ ᱴᱷᱟᱹᱠᱩᱨ ᱫᱚ ᱮᱭᱟᱭ ᱥᱤᱧ ᱮᱭᱟᱭ ᱧᱤᱫᱟᱹ ᱥᱮᱸᱜᱮᱞ ᱫᱟᱜ ᱮ ᱡᱟᱹᱲᱤ ᱠᱮᱜᱼᱟ᱾ ᱥᱩᱥᱟᱹᱨᱤᱭᱟᱹ! ᱚᱱᱟ ᱥᱮᱸᱜᱮᱞ ᱫᱟᱜ ᱛᱮ ᱢᱟᱹᱱᱢᱤ ᱦᱚᱯᱚᱱᱟᱜ ᱫᱷᱚᱨᱚᱢ ᱠᱚᱨᱚᱢ ᱞᱟᱹᱭ ᱞᱟᱠᱪᱟᱨ ᱟᱨ ᱛᱤᱨᱞᱟᱹ ᱦᱚᱯᱚᱱᱟᱜ ᱥᱟᱝᱠᱟ ᱥᱤᱸᱫᱩᱨ ᱞᱚ ᱛᱚᱨᱚᱡ ᱪᱟᱵᱟ ᱞᱮᱱᱟ᱾ ᱥᱩᱥᱟᱹᱨᱤᱭᱟᱹ! ᱤᱱᱟᱹ ᱛᱟᱭᱚᱢ ᱩᱱᱠᱩ ᱢᱟᱹᱱᱢᱤ ᱠᱚ ᱢᱩᱫᱽᱨᱮ ᱠᱤᱪᱷᱩ ᱜᱟᱱ ᱫᱚ ᱱᱟᱯᱟᱭ ᱢᱟᱹᱱᱢᱤ ᱠᱚ ᱛᱟᱦᱮᱸ ᱠᱟᱱᱟ᱾ ᱩᱱᱠᱩ ᱫᱚ ᱫᱷᱚᱨᱚᱢ ᱴᱷᱟᱹᱠᱩᱨ ᱚᱱᱟ ᱦᱟᱨᱛᱟ ᱵᱩᱨᱩ ᱨᱮ ᱩᱠᱩ ᱫᱚᱦᱚ ᱞᱮᱫ ᱠᱚᱣᱟ᱾ ᱟᱨ ᱤᱱᱟᱹ ᱛᱟᱭᱚᱢ ᱩᱱᱠᱩ ᱢᱟᱹᱱᱢᱤ ᱠᱚ ᱨᱟᱜ ᱞᱮᱫᱟ ᱠᱚ, ᱨᱚᱫᱚᱱ ᱞᱮᱫᱟ ᱠᱚ, ᱵᱤᱪᱟᱹᱨ ᱞᱮᱫᱟ ᱠᱚ, ᱟᱪᱟᱨ ᱞᱮᱫᱟ ᱠᱚ᱾ ᱚᱱᱟ ᱞᱩᱜᱩᱵᱩᱨᱩ ᱜᱷᱟᱱᱴᱟ ᱵᱟᱲᱮ ᱥᱟᱹᱨᱤ ᱥᱟᱨᱡᱚᱢ ᱫᱟᱨᱮ ᱵᱩᱴᱟᱹ ᱨᱮ᱾ ᱤᱱᱟᱹ ᱛᱟᱭᱚᱢ 12 ᱥᱮᱨᱢᱟ 12 ᱢᱟᱦᱟ ᱵᱤᱪᱟᱹᱨ ᱠᱟᱛᱮ, ᱟᱪᱟᱨ ᱠᱟᱛᱮ, ᱡᱟᱦᱟᱸ ᱥᱟᱹᱨᱤ ᱥᱟᱨᱡᱚᱢ ᱫᱟᱨᱮ ᱵᱩᱴᱟᱹ ᱨᱮ ᱟᱪᱟᱨ ᱵᱤᱪᱟᱹᱨ ᱠᱚ ᱫᱩᱲᱩᱵ ᱞᱮᱱᱟ, ᱚᱱᱟ ᱫᱟᱨᱮ ᱦᱚᱸ ᱜᱚᱥᱚ ᱜᱩᱡᱩᱜ ᱠᱟᱱ ᱛᱟᱦᱮᱸ ᱠᱟᱱᱟ᱾ ᱩᱱ ᱚᱠᱛᱚ ᱫᱷᱚᱨᱚᱢ ᱴᱷᱟᱹᱠᱩᱨ, ᱢᱚᱬᱮ ᱠᱚ ᱛᱩᱨᱩᱭ ᱠᱚ ᱞᱤᱴᱟᱹ ᱜᱚᱸᱥᱟᱭ, ᱫᱷᱚᱨᱚᱢ ᱴᱷᱟᱹᱠᱩᱨ ᱟᱨ ᱡᱟᱦᱮᱨ ᱟᱭᱳ, ᱢᱟᱨᱟᱝ ᱵᱩᱨᱩ, ᱱᱩᱠᱩ ᱥᱟᱥᱟᱝ ᱥᱟᱹᱲᱤ ᱛᱮ ᱵᱟᱸᱫᱮ ᱠᱟᱛᱮ ᱚᱱᱟ ᱥᱤᱛᱟᱹ ᱱᱟᱞᱟ ᱫᱟᱜ ᱥᱟᱹᱜᱩᱱ ᱥᱩᱯᱟᱹᱲᱤ ᱫᱟᱜ ᱜᱚᱜ ᱟᱨ ᱫᱤᱯᱤᱞ ᱠᱟᱛᱮ ᱚᱱᱟ ᱟᱹᱜᱩ ᱠᱮᱫᱟ ᱟᱨ ᱚᱱᱟ ᱥᱟᱹᱨᱤ ᱥᱟᱨᱡᱚᱢ ᱫᱟᱨᱮ ᱵᱩᱴᱟᱹ ᱨᱮᱠᱤᱱ ᱫᱩᱞ ᱞᱮᱫᱟ᱾ ᱤᱱᱟᱹ ᱛᱟᱭᱚᱢ ᱚᱱᱟ ᱜᱚᱥᱚ ᱟᱠᱟᱱ ᱥᱟᱹᱨᱤ ᱥᱟᱨᱡᱚᱢ ᱫᱟᱨᱮ ᱦᱚᱸ ᱡᱤᱭᱟᱹᱲ ᱨᱩᱣᱟᱹᱲ ᱮᱱᱟ᱾ ᱥᱩᱥᱟᱹᱨᱤᱭᱟᱹ ᱵᱟᱹᱵᱩ᱾ ᱦᱮᱸ ᱵᱟᱹᱵᱩ᱾ ᱟᱨ ᱡᱟᱦᱟᱸᱭ ᱩᱱᱠᱤᱱ ᱥᱟᱥᱟᱝ ᱥᱟᱹᱲᱤ ᱟᱨ ᱥᱟᱥᱟᱝ ᱫᱷᱩᱛᱤ ᱠᱟᱛᱮ ᱚᱱᱟ ᱥᱟᱹᱜᱩᱱ ᱥᱩᱯᱟᱹᱲᱤ ᱫᱟᱜ ᱠᱤᱱ ᱜᱚᱜ ᱵᱷᱟᱹᱨᱭᱟᱹ, ᱜᱚᱜ ᱠᱟᱛᱮ ᱟᱨ ᱫᱤᱯᱤᱞ ᱠᱟᱛᱮ ᱠᱤᱱ ᱟᱹᱜᱩ ᱞᱮᱫᱼᱟ, ᱩᱱᱠᱤᱱ ᱫᱚ ᱚᱸᱰᱮ ᱠᱚ ᱵᱟᱯᱞᱟ ᱥᱟᱹᱨᱤ ᱠᱟᱜ ᱠᱤᱱᱟ᱾ ᱟᱨ ᱩᱱ ᱠᱷᱚᱱ ᱜᱮ ᱟᱵᱚ ᱢᱟᱹᱱᱢᱤ ᱩᱱᱠᱩ ᱫᱮᱵᱟᱞᱳᱠ ᱠᱚ ᱞᱟᱹᱭ ᱦᱚᱴᱚᱣᱟᱜ ᱵᱚᱱᱟ ᱡᱮ ᱱᱚᱜᱼᱚ ᱱᱚᱝᱠᱟ ᱠᱟᱛᱮ ᱟᱵᱚᱣᱟᱜ ᱵᱟᱯᱞᱟ ᱫᱚᱵᱚᱱ ᱥᱤᱨᱡᱚᱱ ᱦᱚᱴᱚᱣᱟᱫ ᱵᱚᱱᱟ᱾ ᱥᱩᱥᱟᱹᱨᱤᱭᱟᱹ ᱵᱟᱹᱵᱩ᱾ ᱦᱳᱭ, ᱟᱨ ᱫᱚᱥᱟᱨ ᱠᱩᱠᱞᱤ ᱨᱮᱱᱟᱜ ᱛᱮᱞᱟ ᱫᱚ ᱤᱧᱤᱧ ᱞᱟᱹᱭᱟ᱾ ᱟᱢᱮᱢ ᱞᱟᱹᱭᱟ? ᱟᱪᱪᱷᱟ, ᱢᱟ ᱞᱟᱹᱭ ᱢᱮ᱾ ᱦᱳᱭ, ᱢᱮᱲᱦᱮᱫ ᱥᱟᱠᱟᱢ ᱨᱮᱫᱚ ᱯᱮᱭᱟ ᱜᱟᱨ ᱛᱟᱦᱮᱱᱟ᱾ ᱯᱩᱭᱞᱩ ᱜᱟᱨ ᱫᱚ ᱡᱟᱦᱮᱨ ᱟᱭᱳᱣᱟᱜ ᱫᱟᱲᱮ, ᱫᱚᱥᱟᱨ ᱫᱚ ᱥᱮᱸᱜᱮᱞᱟᱜ ᱫᱟᱲᱮ, ᱟᱨ ᱛᱮᱥᱟᱨ ᱫᱚ ᱵᱚᱨᱢᱟ ᱴᱷᱟᱹᱠᱩᱨᱟᱜ ᱫᱟᱲᱮ᱾ ᱵᱟᱝ ᱯᱟᱹᱨᱥᱤ ᱢᱟᱹᱭ, ᱠᱟᱹᱴᱤᱡ ᱮᱢ ᱦᱤᱲᱤᱧ ᱠᱮᱜᱼᱟ᱾ ᱵᱚᱨᱢᱟ ᱴᱷᱟᱹᱠᱩᱨ ᱟᱨ ᱥᱮᱸᱜᱮᱞᱟᱜ ᱫᱟᱲᱮ ᱫᱚ ᱚᱱᱟ ᱫᱚ ᱢᱤᱫᱴᱮᱱ ᱠᱟᱱ ᱜᱮᱭᱟ᱾ ᱦᱚ, ᱟᱢᱮᱢ ᱦᱤᱲᱤᱧ ᱠᱮᱜᱼᱟ, ᱱᱚᱣᱟ ᱟᱢᱟᱜ ᱦᱤᱲᱤᱧ ᱥᱩᱫᱷᱟᱹᱨ ᱠᱟᱜ ᱛᱟᱢᱟ ᱱᱚᱣᱟ ᱜᱮ᱾ ᱛᱚᱵᱮ ᱫᱤᱥᱟᱹ ᱫᱚᱦᱚᱭ ᱢᱮ, ᱱᱚᱝᱠᱟ ᱦᱤᱲᱤᱧ ᱫᱚ ᱟᱫᱚ ᱟᱞᱚᱢ ᱞᱟᱹᱭᱟ᱾ ᱛᱮᱥᱟᱨ ᱫᱚ ᱦᱩᱭᱩᱜ ᱠᱟᱱᱟ ᱚᱱᱟ ᱡᱟᱦᱮᱨ ᱟᱭᱳᱣᱟᱜ ᱫᱟᱲᱮ᱾ ᱟᱨ ᱛᱮᱥᱟᱨ ᱠᱩᱠᱞᱤ ᱨᱮᱱᱟᱜ ᱛᱮᱞᱟ ᱦᱚᱸ ᱤᱧᱤᱧ ᱞᱟᱹᱭ ᱟᱵᱮᱱ ᱠᱟᱱᱟ᱾ ᱛᱟᱦᱞᱮ ᱠᱷᱟᱱ ᱫᱚ ᱟᱵᱮᱱ ᱧᱮᱞ ᱵᱮᱱ, ᱥᱤᱸᱫᱩᱨ ᱥᱟᱹᱲᱤ ᱨᱮ ᱡᱟᱦᱟᱸ ᱫᱟᱥᱤ ᱛᱟᱦᱮᱱᱟ, ᱚᱱᱟ ᱫᱚ ᱩᱱᱤ ᱫᱷᱚᱨᱚᱢ ᱴᱷᱟᱹᱠᱩᱨᱟᱜ ᱫᱟᱲᱮ ᱛᱟᱦᱮᱱᱟ᱾ ᱡᱟᱦᱮᱨ ᱟᱭᱳᱣᱟᱜ ᱱᱟᱹᱭ ᱱᱮᱢᱟᱪᱟᱨ, ᱚᱱᱟ ᱡᱟᱦᱟᱸ ᱜᱟᱹᱴ ᱨᱮ ᱜᱟᱹᱴ ᱥᱟᱢᱴᱟᱣ ᱠᱟᱛᱮ ᱛᱟᱦᱮᱱᱟ, ᱡᱟᱦᱟᱸ ᱫᱚ ᱛᱤᱨᱞᱟᱹ ᱦᱚᱯᱚᱱ ᱠᱚ ᱪᱮᱛᱟᱱ ᱚᱱᱟ ᱫᱚ ᱫᱟᱞᱠᱟᱣ ᱥᱟᱹᱨᱤᱭᱟ᱾ ᱥᱩᱥᱟᱹᱨᱤᱭᱟᱹ ᱵᱟᱹᱵᱩ᱾ ᱦᱚᱸ᱾ ᱥᱩᱥᱟᱹᱨᱤᱭᱟᱹ ᱜᱚᱢᱠᱮ᱾ ᱦᱳᱭ᱾ ᱟᱨ ᱚᱱᱟ ᱛᱮᱜᱮ ᱟᱵᱚ ᱛᱤᱨᱞᱟᱹ ᱦᱚᱯᱚᱱ ᱫᱚ ᱥᱟᱥᱟᱝ ᱥᱟᱹᱲᱤ ᱵᱟᱸᱫᱮ ᱠᱟᱛᱮ ᱫᱟᱹᱲᱩᱣᱟᱹ ᱪᱮᱛᱟᱱ ᱨᱮᱵᱚᱱ ᱡᱟᱹᱛᱤ ᱛᱟᱞᱟ ᱠᱚᱣᱟ᱾ ᱯᱟᱹᱨᱥᱤ ᱢᱟᱹᱭ, ᱟᱢ ᱫᱚ ᱱᱩᱱᱟᱹᱜ ᱫᱟᱢᱟᱱ ᱫᱟᱢᱟᱱ ᱠᱟᱛᱷᱟ ᱫᱚ ᱚᱠᱟᱨᱮᱢ ᱥᱮᱬᱟ ᱠᱮᱜᱼᱟ ᱯᱟᱹᱨᱥᱤ ᱢᱟᱹᱭ? ᱫᱟᱫᱟ, ᱤᱧ ᱫᱚ ᱱᱚᱣᱟ ᱫᱚ ᱥᱤᱞᱮᱵᱟᱥ ᱨᱮᱫᱚ ᱵᱟᱹᱱᱩᱜᱼᱟ᱾ ᱢᱤᱫ ᱫᱤᱱ ᱟᱞᱮ ᱥᱠᱩᱞ ᱨᱮ ᱢᱟᱪᱮᱫ ᱜᱚᱢᱠᱮᱭ ᱞᱟᱹᱭ ᱟᱞᱮ ᱠᱟᱱ ᱛᱟᱦᱮᱱᱟ᱾ ᱚ, ᱵᱩᱡᱷᱟᱹᱣ ᱠᱮᱫᱟᱢ ᱵᱟᱹᱱᱩ ᱵᱟᱹᱵᱩ, ᱚᱱᱟᱛᱮ ᱤᱧ ᱫᱚ ᱞᱟᱹᱭ ᱥᱟᱱᱟᱭᱟ, ᱡᱩᱫᱤ ᱥᱟᱱᱛᱟᱲ ᱥᱟᱶᱛᱟ ᱨᱮᱱᱟᱜ ᱟᱹᱨᱤ ᱵᱟᱲᱟᱭ ᱥᱟᱱᱟᱭᱮᱫ ᱢᱮᱭᱟ, ᱮᱱᱠᱷᱟᱱ ᱩᱱᱤ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱦᱤᱛᱟᱹᱞ ᱯᱩᱛᱷᱤ ᱯᱟᱲᱦᱟᱣ ᱢᱮ᱾ ᱥᱩᱥᱟᱹᱨᱤᱭᱟᱹ ᱜᱚᱢᱠᱮ᱾ ᱟᱨ ᱡᱩᱫᱤ ᱥᱚᱢᱟᱡᱽ ᱨᱮᱱᱟᱜ ᱟᱹᱱ ᱟᱹᱨᱤ ᱵᱟᱲᱟᱭ ᱥᱟᱱᱟᱭᱮᱫ ᱢᱮᱭᱟ, ᱮᱱᱠᱷᱟᱱ ᱩᱱᱤ ᱨᱟᱹᱥᱠᱟᱹ ᱨᱟᱢᱫᱟᱥ ᱴᱩᱰᱩᱣᱟᱜ ᱠᱷᱮᱨᱣᱟᱞ ᱵᱚᱝᱥᱚ ᱫᱷᱚᱨᱚᱢ ᱯᱩᱛᱷᱤ ᱯᱟᱲᱦᱟᱣ ᱢᱮ᱾ ᱥᱩᱥᱟᱹᱨᱤᱭᱟᱹ ᱜᱚᱢᱠᱮ᱾ ᱟᱨᱦᱚᱸ ᱫᱟᱢᱟᱱ ᱯᱩᱛᱷᱤ ᱢᱮᱱᱟᱜᱼᱟ, ᱡᱮᱢᱚᱱ ᱩᱱᱤ ᱥᱟᱹᱫᱷᱩ ᱨᱟᱢᱪᱟᱸᱫᱽ ᱢᱩᱨᱢᱩᱣᱟᱜ ᱚᱱᱟ ᱡᱚᱢᱥᱤᱢ ᱵᱤᱱᱛᱤ ᱦᱚᱸ ᱟᱹᱰᱤ ᱫᱟᱢᱟᱱ ᱯᱩᱛᱷᱤ ᱠᱟᱱᱟ᱾ ᱥᱩᱥᱟᱹᱨᱤᱭᱟᱹ ᱜᱚᱢᱠᱮ᱾ ᱱᱚᱣᱟ ᱯᱩᱛᱷᱤ ᱠᱚᱢ ᱯᱟᱲᱦᱟᱣ ᱞᱮᱠᱷᱟᱱ ᱥᱟᱱᱛᱟᱲ ᱥᱟᱶᱛᱟ ᱨᱮᱱᱟᱜ ᱥᱟᱱᱟᱢᱟᱜ ᱮᱢ ᱵᱟᱲᱟᱭ ᱧᱟᱢᱟ᱾ ᱟᱨ ᱡᱩᱫᱤ ᱥᱟᱱᱛᱟᱲ ᱥᱟᱶᱛᱟ ᱨᱮᱱᱟᱜ ᱯᱩᱨᱟᱹ ᱟᱹᱱ ᱟᱹᱨᱤ ᱵᱟᱲᱟᱭ ᱥᱟᱱᱟᱭᱮᱫ ᱢᱮᱭᱟ, ᱮᱱᱠᱷᱟᱱ ᱪᱟᱞᱟᱜ ᱢᱮ ᱚᱱᱟ ᱞᱚ ᱢᱚᱦᱚᱞ ᱥᱩᱛᱟᱹᱱ ᱴᱟᱺᱰᱤ ᱛᱮ᱾ ᱥᱩᱥᱟᱹᱨᱤᱭᱟᱹ ᱵᱟᱹᱵᱩ᱾ ᱥᱩᱥᱟᱹᱨᱤᱭᱟᱹ ᱜᱚᱢᱠᱮ, ᱤᱧ ᱫᱚ ᱟᱹᱰᱤ ᱢᱟᱨᱟᱝ ᱵᱷᱩᱞᱤᱧ ᱠᱟᱹᱢᱤ ᱟᱠᱟᱫᱟ ᱥᱩᱥᱟᱹᱨᱤᱭᱟᱹ ᱜᱚᱢᱠᱮ, ᱟᱹᱰᱤ ᱢᱟᱨᱟᱝ ᱵᱷᱩᱞᱤᱧ ᱠᱟᱹᱢᱤ ᱟᱠᱟᱫᱟ᱾ ᱛᱚᱵᱮ ᱛᱮᱦᱮᱧ ᱯᱟᱹᱨᱥᱤ ᱟᱯᱮᱭᱟᱜ ᱚᱠᱛᱚ ᱫᱚ ᱟᱨ 5 ᱢᱤᱱᱤᱴ ᱢᱮᱱᱟᱜᱼᱟ᱾ ᱥᱩᱥᱟᱹᱨᱤᱭᱟᱹ ᱜᱚᱢᱠᱮ᱾ ᱟᱯᱮᱭᱟᱜ ᱚᱠᱛᱚ ᱫᱚ ᱟᱨ 5 ᱢᱤᱱᱤᱴ ᱢᱮᱱᱟᱜᱼᱟ᱾ ᱤᱧ ᱛᱮᱦᱮᱧ ᱟᱹᱠᱤᱞ ᱵᱮᱱ ᱮᱢᱟᱣᱫᱤᱧᱟ᱾ ᱥᱟᱹᱛ ᱥᱟᱯᱲᱟᱣ ᱠᱟᱛᱮ ᱦᱚᱸ, ᱥᱩᱥᱟᱹᱨᱤᱭᱟᱹ ᱜᱚᱢᱠᱮ᱾ ᱜᱨᱤᱱ ᱨᱩᱢ ᱛᱮ ᱦᱤᱡᱩᱜ ᱱᱮᱦᱚᱨᱟᱭ ᱠᱟᱱᱟ ᱟᱹᱫᱤᱢ ᱠᱷᱮᱨᱣᱟᱞ ᱜᱟᱭᱟᱱ ᱢᱟᱰᱣᱟ ᱪᱟᱞᱫᱟ ᱵᱟᱸᱠᱩᱲᱟ᱾ ᱱᱩᱠᱩᱣᱟᱜ ᱜᱟᱭᱟᱱ ᱪᱟᱵᱟ ᱥᱟᱶ ᱥᱟᱶ ᱛᱮᱜᱮ ᱟᱢ ᱥᱴᱮᱡ ᱮᱢ ᱨᱟᱠᱟᱵᱟ᱾ ᱦᱚᱸ, ᱪᱮᱫ ᱤᱧ ᱪᱤᱠᱟᱹᱭᱟ? ᱵᱷᱟᱹᱡᱩ ᱵᱮᱴᱟ, ᱵᱷᱟᱹᱡᱩ ᱵᱮᱴᱟ, ᱵᱷᱟᱹᱡᱩ ᱵᱮᱴᱟ, ᱪᱟᱞᱟᱣᱮᱱ ᱜᱮᱭᱟᱭ᱾ ᱚᱦᱚ, ᱠᱮᱥᱟᱨ ᱜᱚᱢᱠᱮ, ᱛᱮᱦᱮᱧ ᱡᱚᱠᱷᱚᱱ ᱱᱚᱰᱮ ᱢᱤᱫ ᱵᱟᱨ ᱦᱮᱡ ᱠᱟᱛᱮ ᱢᱤᱫ ᱵᱟᱨ ᱠᱟᱛᱷᱟᱧ ᱢᱮᱱ ᱠᱮᱫ ᱜᱮᱭᱟ, ᱛᱚᱵᱮ ᱱᱚᱰᱮ ᱟᱨ ᱢᱤᱫ ᱠᱟᱛᱷᱟᱧ ᱞᱟᱹᱭᱟ᱾ ᱟᱢ ᱡᱟᱦᱟᱸ ᱰᱟᱦᱟᱨᱮᱢ ᱰᱟᱨᱦᱟᱣ ᱟᱠᱟᱫᱼᱟ, ᱟᱢ ᱟᱵᱚ ᱱᱚᱣᱟ ᱥᱟᱶᱛᱟ ᱨᱮ ᱨᱮᱸᱜᱮᱡ ᱱᱟᱪᱟᱨ ᱢᱟᱹᱱᱢᱤ ᱠᱚ ᱮᱲᱮ ᱵᱷᱩᱲᱤ ᱠᱟᱛᱮ ᱩᱱᱠᱩᱣᱟᱜ ᱚᱛ ᱦᱟᱥᱟ ᱠᱚᱢ ᱚᱞ ᱦᱟᱛᱟᱣᱮᱫ ᱛᱟᱠᱚᱣᱟ, ᱱᱚᱣᱟ ᱫᱚ ᱢᱚᱴᱷᱮ ᱵᱮᱥ ᱠᱟᱹᱢᱤ ᱫᱚ ᱵᱟᱝ ᱠᱟᱱᱟ᱾ ᱪᱮᱫᱟᱜ ᱥᱮ ᱱᱚᱣᱟ ᱫᱷᱟᱹᱨᱛᱤ ᱨᱮ ᱢᱟᱹᱱᱢᱤ ᱵᱟᱧᱪᱟᱣ ᱛᱟᱦᱮᱸ ᱞᱟᱹᱜᱤᱫ ᱴᱟᱠᱟ ᱫᱚ ᱱᱤᱦᱟᱹᱛ ᱞᱟᱹᱠᱛᱤ ᱨᱮᱱᱟᱜ ᱢᱮᱱᱟᱜᱼᱟ᱾ ᱥᱩᱥᱟᱹᱨᱤᱭᱟᱹ ᱵᱟᱹᱵᱩ᱾ ᱢᱮᱱᱠᱷᱟᱱ ᱡᱟᱦᱟᱸᱭ ᱨᱮᱸᱜᱮᱡ ᱱᱟᱪᱟᱨ ᱢᱟᱹᱱᱢᱤ ᱠᱚ ᱚᱞᱚᱜ ᱯᱟᱲᱦᱟᱣ ᱵᱟᱝ ᱠᱚ ᱵᱟᱲᱟᱭᱟ, ᱩᱱᱠᱩᱣᱟᱜ ᱚᱛ ᱦᱟᱥᱟ ᱠᱚ ᱩᱱᱠᱩ ᱨᱮᱡ ᱦᱟᱛᱟᱣ ᱠᱟᱛᱮ ᱴᱟᱠᱟ ᱨᱳᱡᱽᱜᱟᱨ ᱫᱚ ᱢᱚᱴᱷᱮ ᱵᱮᱥ ᱠᱟᱹᱢᱤ ᱫᱚ ᱵᱟᱝ ᱠᱟᱱᱟ, ᱠᱤᱥᱟᱹᱬ ᱜᱚᱢᱠᱮ᱾ ᱥᱩᱥᱟᱹᱨᱤᱭᱟᱹ ᱵᱟᱹᱵᱩ, ᱟᱢᱟᱜ ᱠᱟᱛᱷᱟ ᱟᱸᱡᱚᱢ ᱠᱟᱛᱮ ᱤᱧ ᱛᱮ ᱵᱷᱩᱞᱤᱧ ᱵᱩᱡᱷᱟᱹᱣ ᱛᱤᱭᱳᱜ ᱠᱮᱫᱟ ᱵᱷᱩᱞ᱾ ᱢᱮᱱᱠᱷᱟᱱ ᱱᱤᱛᱚᱜ ᱪᱮᱫ ᱤᱧ ᱪᱤᱠᱟᱹᱭᱟ ᱥᱩᱥᱟᱹᱨᱤᱭᱟᱹ ᱜᱚᱢᱠᱮ? ᱦᱮᱸ, ᱡᱩᱫᱤ ᱟᱢ ᱵᱷᱩᱞᱮᱢ ᱵᱩᱡᱷᱟᱹᱣ ᱛᱤᱭᱳᱜ ᱠᱟᱜ, ᱮᱱᱠᱷᱟᱱ ᱱᱩᱭ ᱯᱟᱹᱨᱥᱤ ᱛᱟᱠᱚᱣᱟᱜ ᱡᱟᱦᱟᱸ ᱚᱱᱟ ᱚᱛ ᱦᱟᱥᱟᱢ ᱚᱞ ᱦᱟᱛᱟᱣ ᱟᱠᱟᱫ ᱫᱚ, ᱫᱮ, ᱤᱧ ᱥᱟᱢᱟᱝ ᱨᱮ ᱚᱱᱟ ᱯᱟᱹᱨᱥᱤ ᱪᱟᱞᱟᱭ ᱢᱮ᱾ ᱦᱳᱭ ᱥᱩᱥᱟᱹᱨᱤᱭᱟᱹ, ᱤᱧ ᱪᱟᱞᱟᱭ ᱠᱟᱱᱟ ᱢᱮᱱᱛᱮ᱾ ᱥᱟᱹᱨᱤᱜᱮ ᱠᱤᱥᱟᱹᱬ ᱜᱚᱢᱠᱮ, ᱟᱢ ᱟᱢᱟᱜ ᱵᱷᱩᱞᱮᱢ ᱵᱩᱡᱽ ᱛᱤᱭᱳᱜ ᱠᱮᱫ ᱛᱮ ᱱᱩᱭ ᱡᱟᱦᱟᱸ ᱚᱱᱟᱢ ᱚᱞ ᱦᱟᱛᱟᱣ ᱞᱮᱜᱼᱟ, ᱚᱱᱟ ᱠᱟᱜᱚᱡᱽ ᱮᱢ ᱮᱢ ᱨᱩᱣᱟᱹᱲ ᱟᱫᱮᱭᱟ᱾ ᱢᱮᱱᱠᱷᱟᱱ ᱟᱢ ᱦᱚᱸ ᱵᱟᱲᱟᱭ ᱫᱚᱦᱚ ᱠᱟᱜ ᱢᱮ, ᱱᱩᱭ ᱯᱟᱹᱨᱥᱤ ᱤᱧ ᱤᱫᱤ ᱦᱮᱡ ᱠᱟᱱᱟ ᱪᱮᱫ ᱠᱷᱟᱹᱛᱤᱨ ᱵᱟᱲᱟᱭᱟᱢ? ᱱᱩᱭ ᱯᱟᱹᱨᱥᱤ ᱨᱮᱱ ᱟᱭᱳ ᱵᱟᱵᱟ ᱤᱧ ᱢᱟᱪᱮᱫ ᱩᱱᱤ ᱢᱟᱨᱥᱟᱞ ᱦᱟᱸᱥᱫᱟ ᱚᱲᱟᱜ ᱨᱤᱧ ᱫᱚᱦᱚ ᱦᱚᱴᱚ ᱟᱠᱟᱫ ᱠᱤᱱᱟᱹ᱾ ᱚᱱᱟᱛᱮ ᱱᱩᱭ ᱯᱟᱹᱨᱥᱤ ᱫᱚ ᱤᱫᱤᱧ ᱦᱮᱡ ᱟᱠᱟᱱᱟ᱾ ᱩᱱᱤ ᱢᱟᱪᱮᱫ ᱢᱟᱨᱥᱟᱞ ᱦᱟᱸᱥᱫᱟ ᱜᱮ ᱞᱟᱹᱭ ᱟᱫᱤᱧᱟ ᱵᱟᱝᱢᱟ ᱯᱟᱹᱨᱥᱤ ᱫᱚ ᱱᱚᱰᱮ ᱦᱮᱡ ᱟᱠᱟᱱᱟ᱾ ᱥᱩᱥᱟᱹᱨᱤᱭᱟᱹ ᱵᱟᱹᱵᱩ, ᱤᱧ ᱦᱚᱸ ᱠᱟᱹᱴᱤᱡ ᱯᱟᱹᱨᱥᱤ ᱟᱡ ᱜᱚ ᱵᱟᱵᱟ ᱴᱷᱮᱱ ᱪᱟᱞᱟᱜᱼᱟ, ᱠᱟᱹᱴᱤᱡ ᱤᱠᱟᱹᱧ ᱠᱷᱚᱡ ᱡᱚᱱᱟ᱾ ᱟᱪᱪᱷᱟ, ᱴᱷᱤᱠ ᱜᱮᱭᱟ᱾ ᱥᱩᱥᱟᱹᱨᱤᱭᱟᱹ ᱜᱚᱢᱠᱮ, ᱥᱩᱥᱟᱹᱨᱤᱭᱟᱹ ᱜᱚᱢᱠᱮ, ᱱᱚᱜᱼᱚᱭ ᱧᱮᱞ ᱵᱮᱱ ᱥᱩᱥᱟᱹᱨᱤᱭᱟᱹ ᱜᱚᱢᱠᱮ, ᱛᱮᱦᱮᱧ ᱠᱷᱚᱱᱟᱜ ᱜᱮ ᱟᱹᱞᱤᱧ ᱱᱚᱣᱟ ᱥᱟᱶᱛᱟ ᱨᱮᱭᱟᱜ ᱥᱟᱱᱟᱢ ᱨᱟᱹᱭᱨᱤᱛ ᱞᱤᱧ ᱢᱟᱱᱟᱣᱟ᱾ ᱥᱩᱥᱟᱹᱨᱤᱭᱟᱹ ᱜᱚᱢᱠᱮ, ᱟᱢ ᱴᱷᱮᱱ ᱱᱮᱦᱚᱨ, ᱟᱢ ᱴᱷᱮᱱ ᱡᱚᱦᱟᱨ ᱠᱟᱛᱮ ᱜᱚᱰ ᱡᱚᱦᱟᱨᱮᱜᱼᱟ ᱞᱤᱧ, ᱟᱢ ᱫᱚ ᱛᱷᱩᱢ ᱟᱥᱤᱥ ᱮᱢᱟᱣᱟᱞᱤᱧ ᱢᱮ᱾ ᱱᱟᱭ ᱨᱮ ᱱᱟᱯᱟᱭ ᱨᱮ ᱛᱟᱦᱮᱸ ᱠᱚᱜ ᱵᱮᱱ᱾ ᱟᱵᱮᱱ ᱛᱤᱨᱤ ᱡᱩᱨᱤ ᱡᱟᱭᱡᱩᱜᱽ ᱥᱩᱞᱩᱠ ᱱᱤᱨᱟᱹᱭ ᱨᱮ ᱛᱟᱦᱮᱸ ᱠᱚᱜ ᱵᱮᱱ᱾ ᱛᱚᱵᱮ ᱵᱟᱹᱡᱩᱱ ᱵᱟᱹᱵᱩ, ᱚᱠᱛᱚ ᱵᱟᱹᱧ ᱵᱤᱞᱚᱢᱟ, ᱮᱱᱟᱱ ᱨᱮᱞᱤᱧ ᱦᱮᱡ ᱠᱟᱱᱟ᱾ ᱤᱧ ᱫᱚ ᱯᱟᱹᱨᱥᱤ ᱤᱫᱤ ᱠᱟᱛᱮ ᱱᱤᱛ ᱜᱮ ᱟᱡ ᱨᱮᱱ ᱟᱭᱳ ᱵᱟᱵᱟ ᱴᱷᱮᱱ ᱱᱩᱭ ᱯᱟᱹᱨᱥᱤ ᱤᱫᱤ ᱦᱚᱴᱚ ᱠᱟᱭ ᱜᱮ᱾ ᱦᱳᱭ ᱥᱮ? ᱢᱟ ᱪᱚᱞᱚ᱾ ᱦᱳᱭ, ᱥᱩᱥᱟᱹᱨᱤᱭᱟᱹ᱾ ᱯᱟᱹᱨᱥᱤ ᱵᱤᱴᱤ, ᱪᱚᱞᱚ, ᱤᱧ ᱥᱟᱶᱛᱮ ᱪᱚᱞᱚ᱾ ᱚ ᱵᱮᱴᱟ᱾ ᱦᱚᱸ ᱵᱟᱵᱟ᱾ ᱪᱚ, ᱪᱚ, ᱚᱲᱟᱜ ᱥᱮᱱᱟᱜ ᱠᱟᱹᱢᱤ ᱜᱮ ᱧᱮᱞ ᱥᱟᱢᱴᱟᱣ ᱵᱤᱱ ᱪᱚ᱾ ᱦᱚᱸ ᱵᱟᱵᱟ᱾ ᱦᱳᱭ, ᱪᱚᱞᱚ᱾ ᱪᱚᱞᱚ᱾ ᱫᱟᱫᱟ, ᱦᱤᱞᱤ, ᱟᱨ ᱮᱱᱟᱱ ᱠᱷᱚᱱ ᱫᱟᱠᱟ ᱵᱟᱵᱮᱱ ᱡᱚᱢ ᱠᱟᱜᱼᱟ? ᱵᱟᱝᱟ᱾ ᱮᱱᱟᱱ ᱨᱮ ᱫᱟᱠᱟ ᱮᱢ ᱦᱚᱪᱚ ᱠᱟᱱᱟ, ᱢᱮᱱᱠᱷᱟᱱ ᱢᱟᱪᱮᱫ ᱵᱟᱹᱵᱩ, ᱟᱨ ᱟᱹᱞᱤᱧᱟᱜ ᱞᱟᱡ ᱫᱚ ᱨᱮᱸᱜᱮᱡ ᱛᱮ ᱵᱟᱹᱱᱩᱜᱼᱟ᱾ ᱟᱨ ᱡᱚᱛᱚᱠᱷᱚᱱ ᱟᱹᱞᱤᱧ ᱯᱟᱹᱨᱥᱤ ᱵᱤᱴᱤ ᱵᱟᱹᱞᱤᱧ ᱧᱮᱞ ᱧᱟᱢᱮᱭᱟ, ᱛᱚᱛᱚᱠᱷᱚᱱ ᱫᱟᱜ ᱫᱟᱠᱟ ᱪᱮᱫ ᱦᱚᱸ ᱵᱟᱹᱞᱤᱧ ᱡᱚᱴᱮᱫᱟ ᱫᱟ᱾ ᱯᱟᱹᱨᱥᱤ ᱵᱤᱴᱤ ᱫᱚ ᱦᱮᱡ ᱥᱮᱴᱮᱨ ᱟᱠᱟᱱᱟ᱾ ᱦᱮᱡ ᱥᱮᱴᱮᱨ ᱠᱟᱱᱟ ᱢᱟᱱᱮ? ᱵᱟᱵᱟ! ᱯᱟᱹᱨᱥᱤ! ᱫᱮᱞᱟ, ᱟᱭᱳ, ᱫᱮᱞᱟ, ᱦᱤᱡᱩᱜ ᱢᱮ, ᱫᱮᱞᱟ᱾ ᱱᱟᱯᱟᱭ ᱜᱮᱛᱚᱢ ᱛᱟᱦᱮᱸ ᱠᱟᱱᱟ? ᱦᱳᱭ, ᱵᱟᱵᱟ᱾ ᱟᱵᱮᱱ ᱜᱮ ᱱᱤᱭᱟᱹ ᱫᱚ ᱚᱠᱟ ᱞᱮᱠᱟ ᱵᱮᱱ ᱛᱟᱦᱮᱸ ᱠᱟᱱᱟ? ᱵᱤᱴᱤ, ᱟᱹᱞᱤᱧ ᱫᱚ ᱤᱠᱟᱹ ᱠᱟᱹᱞᱤᱧ ᱢᱮ ᱭᱳ᱾ ᱟᱹᱞᱤᱧ ᱫᱚ ᱤᱠᱟᱹ ᱠᱟᱹᱞᱤᱧ ᱢᱮ᱾ ᱵᱟᱝᱟ ᱭᱳ, ᱟᱵᱮᱱ ᱫᱚ ᱤᱧᱟᱹᱜ ᱡᱟᱱᱟᱢ ᱟᱭᱳ ᱵᱟᱵᱟ ᱠᱟᱱᱟ ᱵᱮᱱ᱾ ᱟᱨ ᱟᱵᱮᱱ ᱫᱚ ᱤᱧ ᱴᱷᱮᱱ ᱫᱚ ᱤᱠᱟᱹ ᱫᱚ ᱟᱞᱚᱵᱮᱱ ᱠᱚᱭᱟ ᱭᱳ᱾ ᱵᱟᱝᱟ, ᱵᱟᱝᱟ, ᱚᱱᱠᱟ ᱠᱳᱱᱳ ᱤᱠᱟᱹ ᱠᱷᱚᱡᱽ ᱫᱚ ᱵᱟᱹᱱᱩᱜᱼᱟ᱾ ᱥᱟᱱᱟᱢ ᱦᱚᱲ ᱱᱤᱡᱮ ᱱᱤᱡᱮᱨᱟᱜ ᱵᱷᱩᱞ ᱯᱮ ᱵᱩᱡᱷᱟᱹᱣ ᱛᱤᱭᱳᱜ ᱠᱟᱫᱟ, ᱚᱱᱟᱜᱮ ᱱᱟᱯᱟᱭ᱾ ᱛᱚᱵᱮ ᱛᱮᱦᱮᱧ ᱤᱧ ᱢᱮᱢᱮᱱ ᱥᱟᱱᱟᱧ ᱠᱟᱱᱟ, ᱛᱮᱦᱮᱧ ᱡᱟᱱᱟᱢ ᱯᱟᱹᱨᱥᱤ ᱛᱮ ᱚᱞᱚᱜ ᱥᱮᱬᱟ ᱠᱟᱛᱮ ᱯᱟᱹᱨᱥᱤ ᱢᱟᱹᱭ ᱚᱠᱟ ᱞᱮᱠᱟ ᱟᱨ ᱜᱮᱭᱟᱱᱮ ᱦᱟᱛᱟᱣᱮᱜᱼᱟ, ᱚᱱᱟ ᱫᱚ ᱥᱟᱱᱟᱢ ᱦᱚᱲ ᱵᱚᱱ ᱵᱩᱡᱷᱟᱹᱣ ᱫᱟᱲᱮᱭᱟᱜ ᱠᱟᱱ ᱛᱟᱭᱟ᱾ ᱚᱱᱟᱛᱮ ᱤᱧᱤᱧ ᱢᱮᱱᱟ, ᱡᱟᱱᱟᱢ ᱟᱲᱟᱝ ᱛᱮ ᱥᱮᱪᱮᱫ ᱠᱟᱛᱮ ᱯᱟᱹᱨᱥᱤ ᱢᱟᱹᱭ ᱫᱚ ᱚᱱᱟ ᱥᱮᱪᱮᱫ ᱨᱮᱱᱟᱜ ᱪᱚᱴ ᱥᱩᱭᱟᱹ ᱥᱮᱫ ᱵᱚᱱ ᱞᱟᱦᱟᱭᱮᱭᱟ᱾ ᱟᱨ ᱡᱟᱛᱮ ᱯᱟᱹᱨᱥᱤ ᱢᱟᱹᱭ ᱱᱚᱝᱠᱟᱱ ᱰᱟᱦᱟᱨ ᱛᱮ ᱰᱟᱨᱦᱟ ᱫᱟᱲᱮᱭᱟᱠᱚ ᱠᱷᱮᱨᱣᱟᱞ ᱥᱟᱶᱛᱟ ᱨᱮᱱ ᱥᱟᱱᱟᱢ ᱛᱤᱨᱞᱟᱹ ᱠᱚ ᱥᱟᱶᱛᱮ ᱵᱟᱹᱵᱩ ᱛᱟᱠᱚ, ᱚᱱᱟᱛᱮ ᱫᱮ ᱯᱟᱹᱨᱥᱤ ᱢᱟᱹᱭ ᱡᱟᱦᱟᱸ ᱰᱟᱦᱟᱨ ᱛᱮ ᱰᱟᱨᱦᱟᱜ ᱠᱟᱱᱟ, ᱥᱮ ᱥᱟᱱᱟᱢ ᱠᱚ ᱟᱵᱚ ᱵᱚᱱ ᱯᱤᱪᱷᱟᱹᱭᱟ ᱚᱱᱟ ᱟᱹᱠᱤᱞ ᱰᱟᱦᱟᱨ᱾ ᱡᱤᱭᱚᱱ ᱰᱟᱦᱟᱨ ᱞᱮᱸᱡᱮᱫ ᱜᱮᱭᱟ, ᱛᱟᱦᱟᱣ ᱛᱟᱦᱟᱣ ᱛᱟᱲᱟᱢ ᱦᱩᱭᱩᱜ, ᱛᱟᱲᱟᱢ ᱢᱟᱭᱟᱝ ᱩᱭᱦᱟᱹᱨ ᱠᱟᱛᱮ ᱵᱟᱹᱭ ᱵᱟᱹᱭ ᱛᱮ ᱞᱟᱦᱟ ᱦᱩᱭᱩᱜ᱾ ᱡᱤᱭᱚᱱ ᱰᱟᱦᱟᱨ ᱞᱮᱸᱡᱮᱫ ᱜᱮᱭᱟ, ᱛᱟᱦᱟᱣ ᱛᱟᱦᱟᱣ ᱛᱟᱲᱟᱢ ᱦᱩᱭᱩᱜ, ᱛᱟᱭᱚᱢ ᱢᱟᱲᱟᱝ ᱩᱭᱦᱟᱹᱨ ᱠᱟᱛᱮ ᱵᱟᱹᱭ ᱵᱟᱹᱭ ᱛᱮ ᱞᱟᱦᱟ ᱦᱩᱭᱩᱜ᱾ ᱢᱩᱨᱩᱠ ᱫᱚᱥᱟ ᱥᱟᱦᱟ ᱠᱟᱛᱮ ᱥᱮᱪᱮᱫ ᱵᱟᱹᱛᱤ ᱡᱮᱨᱮᱫ ᱢᱮ ᱦᱳ᱾ ᱢᱩᱨᱩᱠ ᱫᱚᱥᱟ ᱥᱟᱦᱟ ᱠᱟᱛᱮ ᱥᱮᱪᱮᱫ ᱵᱟᱹᱛᱤ ᱡᱮᱨᱮᱫ ᱢᱮ ᱦᱳ᱾ ᱡᱟᱱᱟᱢ ᱯᱟᱹᱨᱥᱤ ᱥᱮᱬᱟ ᱠᱟᱛᱮ ᱟᱹᱠᱤᱞ ᱰᱟᱦᱟᱨ ᱯᱟᱸᱡᱟᱭ ᱢᱮ ᱦᱳ᱾ ᱡᱟᱱᱟᱢ ᱯᱟᱹᱨᱥᱤ ᱥᱮᱬᱟ ᱠᱟᱛᱮ ᱟᱹᱠᱤᱞ ᱰᱟᱦᱟᱨ ᱯᱟᱸᱡᱟᱭ ᱢᱮ ᱦᱳ᱾ ᱡᱟᱱᱟᱢ ᱯᱟᱹᱨᱥᱤ ᱥᱮᱬᱟ ᱠᱟᱛᱮ ᱟᱹᱠᱤᱞ ᱰᱟᱦᱟᱨ ᱯᱟᱸᱡᱟᱭ ᱢᱮ ᱦᱳ᱾ ᱡᱚᱦᱟᱨ ᱜᱮ᱾ ᱟᱞᱮᱭᱟᱜ ᱜᱟᱭᱟᱱ ᱫᱚ ᱱᱚᱰᱮ ᱜᱮ ᱢᱩᱪᱟᱹᱫ ᱮᱱᱟ᱾